ᱢᱮᱱᱫᱚ ᱥᱟᱹᱫᱷᱩ ᱨᱟᱢᱪᱟᱸᱫᱽ ᱢᱩᱨᱢᱩ ᱡᱚᱠᱷᱚᱱᱮ ᱞᱟᱹᱭ ᱠᱮᱫ ᱛᱟᱵᱚᱱᱟ ᱥᱮ ᱚᱞ ᱠᱮᱫ ᱛᱟᱵᱚᱱᱟ, "ᱦᱳ ᱥᱟᱱᱛᱟᱲ ᱢᱟᱦᱞᱮ ᱢᱩᱸᱰᱟᱹ, ᱟᱵᱚ ᱡᱚᱛᱚ ᱵᱚᱣᱟᱜ ᱨᱩᱸᱰᱟᱹ, ᱫᱮᱵᱚᱱ ᱛᱤᱸᱜᱩᱱ ᱟᱹᱫᱤᱵᱟᱹᱥᱤ ᱵᱤᱨ ᱦᱳ᱾" ᱟᱫᱚ ᱱᱚᱣᱟ ᱞᱮᱠᱟᱛᱮ ᱱᱚᱣᱟ ᱦᱟᱸᱜ ᱵᱟᱝᱞᱮ ᱯᱩᱥᱴᱟᱹᱣ ᱫᱟᱲᱮᱭᱟᱜ ᱠᱟᱱᱟ᱾ ᱫᱤᱥᱚᱢ ᱡᱟᱠ ᱨᱮᱱ ᱛᱤᱱᱟᱹᱜ ᱜᱟᱱ ᱱᱚᱝᱠᱟ ᱠᱚ ᱫᱟᱬᱟᱱ ᱠᱟᱱ ᱛᱟᱵᱚᱱᱟ, ᱱᱩᱠᱩ ᱴᱷᱮᱱ ᱦᱚᱸ ᱟᱞᱮ ᱢᱤᱰᱤᱭᱟ ᱠᱚ ᱦᱟᱹᱵᱤᱡ ᱚᱱᱠᱟ ᱨᱤᱯᱳᱨᱴ ᱦᱟᱸᱜ ᱟᱹᱣᱨᱤ ᱦᱤᱡᱩᱜᱼᱟ ᱡᱮ ᱥᱟᱹᱫᱷᱩ ᱨᱟᱢᱪᱟᱸᱫᱽ ᱢᱩᱨᱢᱩ ᱡᱟᱦᱟᱸ ᱫᱷᱚᱨᱚᱢ ᱠᱟᱛᱷᱟᱭ ᱚᱞ ᱞᱮᱫ ᱛᱟᱵᱚᱱ ᱫᱚ, ᱢᱮᱱᱫᱚ ᱥᱟᱹᱨᱤ ᱫᱷᱚᱨᱚᱢ ᱠᱟᱛᱷᱟ᱾ ᱟᱫᱚ ᱱᱚᱣᱟ ᱫᱚ ᱥᱩᱫᱷᱩ ᱥᱟᱱᱛᱟᱲ ᱥᱩᱢᱩᱝ ᱞᱟᱹᱜᱤᱫ ᱥᱮ ᱟᱹᱫᱤᱵᱟᱹᱥᱤ ᱠᱚ ᱞᱟᱹᱜᱤᱫ? ᱠᱟᱨᱚᱱ ᱟᱭᱟᱜ ᱩᱭᱦᱟᱹᱨ ᱢᱟ ᱟᱹᱫᱤᱵᱟᱹᱥᱤ ᱠᱚ ᱵᱟᱧᱪᱟᱣ ᱨᱮᱱᱟᱜ ᱢᱟᱭ ᱪᱤᱱᱛᱟᱹ ᱞᱮᱫ ᱜᱮᱭᱟ, ᱢᱮᱱᱠᱷᱟᱱ ᱫᱷᱚᱨᱚᱢ ᱠᱟᱛᱷᱟ ᱨᱮ ᱚᱠᱟ ᱞᱮᱠᱟ ᱵᱚᱱ ᱵᱤᱪᱟᱹᱨ ᱛᱟᱭᱟ, ᱢᱟᱱᱮ ᱥᱟᱱᱛᱟᱲ ᱥᱩᱢᱩᱝ ᱞᱟᱹᱜᱤᱫ ᱥᱮ ᱟᱹᱫᱤᱵᱟᱹᱥᱤ ᱠᱚ ᱞᱟᱹᱜᱤᱫ? ᱟᱪᱪᱷᱟ ᱜᱚᱢᱠᱮ, ᱛᱚ ᱱᱚᱰᱮ ᱦᱟᱸᱜ ᱠᱟᱛᱷᱟᱧ ᱞᱟᱦᱟ ᱤᱫᱤ ᱛᱟᱵᱚᱱᱟ᱾ ᱱᱚᱜᱼᱚᱭ ᱡᱟᱦᱟᱸᱭ ᱟᱵᱚᱨᱮᱱ ᱥᱟᱹᱫᱷᱩ ᱨᱟᱢᱪᱟᱸᱫᱽ ᱢᱩᱨᱢᱩ ᱜᱚᱢᱠᱮ, ᱱᱩᱭ ᱡᱟᱦᱟᱸ ᱟᱹᱫᱤᱵᱟᱹᱥᱤ ᱠᱚ ᱵᱟᱧᱪᱟᱣ ᱠᱚ ᱞᱟᱹᱜᱤᱫ ᱟᱨ ᱪᱮᱫ ᱪᱮᱫ ᱚᱱᱠᱟᱱᱟᱜ ᱠᱟᱹᱢᱤ ᱠᱚ ᱥᱮ ᱟᱭᱟᱜ ᱯᱟᱹᱭᱲᱤ ᱠᱚᱭ ᱞᱟᱦᱟ ᱞᱮᱜᱼᱟ? ᱦᱮᱸ, ᱯᱟᱹᱭᱲᱤ ᱞᱟᱦᱟ ᱞᱮᱜᱼᱟ ᱟᱹᱰᱤ, ᱱᱩᱭᱟᱜ ᱥᱟᱫᱷᱟᱨᱚᱱ ᱡᱤᱵᱚᱱ ᱫᱚ ᱟᱹᱰᱤ, ᱢᱟᱱᱮ, ᱠᱷᱩᱵ ᱞᱟᱹᱠᱛᱤ ᱛᱟᱦᱮᱸ ᱠᱟᱱ ᱛᱟᱵᱚᱱᱟ ᱱᱩᱭ ᱞᱮᱠᱟᱱ ᱦᱚᱲ ᱧᱟᱢ ᱞᱮᱭᱟ᱾ ᱪᱮᱫᱟᱜ ᱵᱟᱝᱢᱟ ᱦᱩᱭᱩᱜ ᱠᱟᱱᱟ ᱠᱟᱛᱷᱟ, ᱩᱱ ᱱᱚᱝᱠᱟ ᱥᱟᱫᱷᱤᱱᱚᱛᱟ ᱫᱚ ᱡᱷᱚᱛᱚ ᱵᱚᱱ ᱠᱚᱭ ᱠᱟᱱ ᱛᱟᱦᱮᱸᱜᱼᱟ, ᱡᱮ 200 ᱥᱮᱨᱢᱟ ᱨᱮᱱᱟᱜ ᱠᱚᱪᱚᱨ ᱱᱚᱣᱟ ᱫᱚ ᱚᱠᱚᱭ ᱥᱟᱦᱟᱣᱟ? ᱟᱵᱚ ᱩᱱᱟᱹᱜ ᱵᱚ ᱜᱚᱡ ᱟᱠᱟᱱ ᱛᱟᱵᱚᱱᱟ ᱠᱚ ᱞᱟᱹᱲᱦᱟᱹᱭ ᱠᱟᱛᱮ ᱦᱩᱭᱩᱜ ᱠᱟᱱᱟ ᱥᱟᱱᱛᱟᱲ ᱦᱩᱞ ᱨᱮ, ᱛᱟᱦᱚᱞᱮ ᱟᱵᱚ ᱠᱤ ᱟᱫᱚ ᱚᱱᱠᱟ ᱵᱚᱱ ᱛᱟᱦᱮᱱᱟ? ᱟᱡᱟᱫᱤ ᱵᱚᱱ ᱠᱚᱭ ᱞᱮᱫᱟ᱾ ᱢᱮᱱᱠᱷᱟᱱ ᱟᱹᱰᱤ ᱫᱩᱠ ᱨᱮᱱᱟᱜ ᱠᱟᱛᱷᱟ ᱠᱟᱱᱟ, ᱡᱚᱠᱷᱚᱱ ᱦᱩᱭᱩᱜ ᱠᱟᱱᱟ ᱵᱷᱟᱨᱚᱛ ᱨᱮᱱᱟᱜ ᱵᱷᱟᱜᱽ ᱵᱟᱴᱟ, ᱚᱱᱟᱨᱮ ᱱᱩᱭ ᱦᱟᱲᱟᱢ, ᱱᱩᱭ ᱥᱟᱹᱫᱷᱩ ᱨᱟᱢᱪᱟᱸᱫᱽ ᱢᱩᱨᱢᱩ ᱞᱟᱹᱭ ᱠᱮᱫᱟ ᱦᱩᱭᱩᱜ ᱠᱟᱱᱟ, ᱵᱷᱟᱨᱚᱛ ᱨᱮᱱᱟᱜ ᱵᱷᱟᱜᱽ ᱵᱟᱴᱟ ᱞᱟᱜᱟᱜ ᱞᱟᱴᱟ ᱯᱟᱴᱟ, ᱡᱚᱭᱯᱟᱞ ᱥᱤᱝ ᱮ ᱡᱟᱹᱯᱴᱟᱹᱣ ᱡᱷᱟᱲᱠᱷᱚᱸᱰ ᱜᱚᱴᱟ᱾ ᱫᱤᱠᱩ ᱫᱚᱲᱚᱭ ᱛᱩᱲᱩᱠ ᱵᱷᱟᱲᱚᱭ, ᱪᱟᱯᱟᱢ ᱜᱮᱠᱚ ᱪᱟᱪᱚᱭ, ᱥᱤᱢᱟᱹ ᱠᱟᱴᱟ ᱠᱟᱴᱤ ᱠᱟᱛᱮ ᱟᱫᱚ ᱫᱤᱥᱚᱢ ᱜᱮᱠᱚ ᱜᱩᱨᱩᱭ᱾ ᱛᱟᱨ ᱢᱟᱱᱮ ᱩᱱ ᱫᱚ ᱦᱩᱭᱩᱜ ᱠᱟᱱᱟ ᱠᱟᱛᱷᱟ ᱪᱤᱠᱟᱹᱜ ᱠᱟᱱᱟ ᱠᱚ, ᱩᱱ ᱫᱚ ᱛᱩᱲᱩᱠ ᱠᱚ ᱞᱟᱹᱭᱫᱟ ᱟᱞᱮ ᱫᱚ ᱵᱷᱟᱨᱚᱛ ᱨᱮᱱᱟᱜ ᱚᱨᱫᱷᱮᱠ ᱫᱚᱞᱮ ᱦᱟᱛᱟᱣ ᱜᱮᱭᱟ᱾ ᱟᱨ ᱱᱚᱛᱮ ᱦᱩᱭᱩᱜ ᱠᱟᱱᱟ ᱠᱚᱝᱜᱨᱮᱥ ᱥᱚᱨᱠᱟᱨ, ᱠᱚᱝᱜᱨᱮᱥ ᱢᱟ ᱨᱟᱡᱽᱱᱤᱛᱤ ᱛᱟᱦᱮᱸ ᱠᱟᱱᱟᱭ, ᱱᱩᱭ ᱞᱟᱹᱭᱫᱟ ᱵᱟᱝ, ᱚᱱᱟ ᱫᱚ ᱵᱟᱝ ᱦᱩᱭᱩᱜᱼᱟ, ᱦᱩᱭᱩᱜ ᱠᱟᱱᱟ ᱠᱟᱛᱷᱟ ᱢᱤᱫᱴᱟᱝ ᱫᱤᱥᱚᱢ ᱜᱮ ᱛᱟᱦᱮᱱᱟ, ᱦᱩᱭᱩᱜ ᱠᱟᱱᱟ ᱠᱟᱛᱷᱟ᱾ ᱱᱩᱠᱩ ᱦᱚᱸ ᱦᱩᱭᱩᱜ ᱠᱟᱱᱟ ᱵᱷᱤᱛᱤᱨ ᱵᱷᱤᱛᱤᱨ ᱠᱚ ᱦᱤᱱᱫᱩᱜ ᱠᱟᱱᱟ ᱠᱚ, ᱦᱤᱱᱫᱩ ᱪᱟᱯ ᱠᱚ ᱥᱨᱤᱥᱴᱤ ᱠᱟᱫᱟ, ᱟᱨ ᱛᱩᱲᱩᱠ ᱠᱚ ᱞᱟᱹᱭᱫᱟ ᱛᱟᱦᱚᱞᱮ ᱟᱵᱚ ᱵᱚᱱ ᱟᱫ ᱪᱟᱵᱟ ᱜᱚᱫᱚᱜᱼᱟ, ᱦᱩᱭᱩᱜ ᱠᱟᱱᱟ ᱵᱟᱵᱚᱱ ᱵᱟᱛᱟᱣᱟ᱾ ᱱᱚᱜᱼᱚᱭ ᱡᱮ ᱢᱤᱫᱴᱟᱝ ᱡᱚᱴᱤᱞ ᱚᱵᱚᱥᱛᱷᱟ ᱨᱮ, ᱚᱱᱟ ᱡᱚᱴᱤᱞ ᱚᱵᱚᱥᱛᱷᱟ ᱨᱮ ᱱᱚᱜᱼᱚ ᱱᱟ ᱥᱮᱨᱮᱧ ᱠᱚᱫᱚ ᱥᱮᱨᱮᱧ ᱞᱮᱫ ᱛᱟᱵᱚᱱᱟ᱾ ᱮᱵᱚᱝ ᱱᱩᱭᱟᱜ ᱜᱚᱴᱟ ᱥᱟᱫᱷᱚᱱᱟ ᱢᱤᱫᱴᱟᱝ ᱢᱩᱞ ᱞᱚᱠᱠᱷᱚ ᱛᱟᱦᱮᱸ ᱠᱟᱱ ᱛᱟᱠᱚᱣᱟ ᱡᱮ ᱵᱷᱟᱨᱚᱛ ᱠᱚᱦᱚᱸ ᱥᱟᱫᱷᱤᱱ ᱡᱟᱹᱛ ᱞᱮᱠᱟᱛᱮ ᱠᱚ ᱵᱟᱧᱪᱟᱜ ᱠᱚ ᱛᱟᱦᱮᱱ, ᱚᱱᱟ ᱞᱟᱹᱜᱤᱫ ᱛᱮ ᱱᱩᱭ ᱡᱟᱦᱟᱸ ᱠᱚ ᱵᱷᱟᱵᱽᱱᱟ ᱞᱮᱫ ᱛᱟᱵᱚᱱᱟ, ᱚᱱᱟᱨᱮ ᱡᱮᱢᱚᱱ ᱚᱱᱟ ᱡᱟᱹᱛ ᱡᱚᱛᱟ ᱠᱚᱵᱤᱛᱟ ᱨᱮ ᱚᱞ ᱠᱮᱫ ᱛᱟᱭᱟ, ᱡᱟᱹᱛ, ᱚᱱᱟ ᱠᱚ ᱧᱩᱛᱩᱢ ᱟᱫᱟᱭ ᱡᱟᱹᱛ ᱡᱚᱛᱟ, ᱩᱨᱩᱢ ᱟᱵᱚ ᱟᱵᱚ ᱨᱮᱭᱟᱜ ᱵᱷᱟᱠᱟ ᱫᱷᱚᱨᱚᱢ ᱥᱚᱢᱟᱡᱽ, ᱛᱚᱵᱮᱭᱮᱱᱟ ᱞᱮᱠ ᱵᱷᱟᱜᱽ ᱨᱮ ᱟᱹᱜᱩᱭᱟᱵᱚᱱ ᱥᱚᱨᱟᱡᱽ᱾ ᱩᱱᱤ ᱥᱟᱹᱫᱷᱩ ᱨᱟᱢᱪᱟᱸᱫᱽ ᱢᱩᱨᱢᱩ ᱚᱱᱟ ᱟᱭᱟᱜ ᱟᱹᱰᱤ ᱪᱟᱨᱪᱟ ᱠᱟᱛᱮᱫ ᱠᱳᱞᱠᱟᱛᱟ ᱨᱮ ᱟᱹᱰᱤ ᱫᱷᱟᱣ ᱮ ᱪᱟᱞᱟᱣ ᱟᱠᱟᱱᱟ᱾ ᱚᱱᱟ ᱢᱤᱭᱩᱡᱤᱭᱟᱢ ᱨᱮ ᱪᱟᱞᱟᱣ ᱠᱟᱛᱮᱫ ᱚᱸᱰᱮ ᱟᱵᱚᱱᱟᱜ ᱡᱟᱦᱟᱸ ᱱᱤᱛ ᱦᱚᱸ ᱵᱟᱠᱚ ᱯᱟᱲᱦᱟᱣ ᱫᱟᱲᱮᱭᱟᱜ ᱠᱟᱱᱟ᱾ ᱱᱤᱭᱟᱹ ᱦᱚᱞᱟ ᱢᱟᱫᱷᱮᱨ ᱜᱮ ᱯᱮᱯᱟᱨ ᱨᱮ ᱦᱚᱭᱛᱳ ᱟᱹᱰᱤ ᱦᱚᱲ ᱠᱚ ᱛᱮᱵᱟ ᱟᱠᱟᱫ ᱜᱮᱭᱟ, ᱩᱱᱤ ᱤᱭᱟᱹ ᱨᱮᱱᱟᱜ ᱢᱩᱠᱠᱷᱚᱢᱚᱱᱛᱨᱤ ᱥᱴᱟᱞᱤᱱᱮ ᱞᱟᱹᱭ ᱠᱟᱫᱟ ᱦᱩᱭᱩᱜ ᱠᱟᱱᱟ ᱫᱚᱠᱠᱷᱤᱱ ᱵᱷᱟᱨᱚᱛ ᱨᱤᱱᱤᱡ ᱡᱟᱦᱟᱸᱭ ᱠᱚ ᱯᱟᱲᱦᱟᱣ ᱫᱟᱲᱮᱭᱟᱜᱼᱟ ᱚᱱᱟ ᱤᱭᱟᱹ ᱢᱚᱦᱮᱱᱫᱨᱚ ᱦᱚᱯᱚᱱ ᱞᱤᱯᱤ, ᱩᱱᱠᱩ 20 ᱞᱟᱠᱷ ᱴᱟᱠᱟᱧ ᱮᱢᱟ ᱠᱚᱣᱟ᱾ ᱟᱫᱚ ᱩᱱᱤ ᱚᱱᱟ ᱞᱤᱯᱤ ᱯᱤᱪᱷᱟᱹ ᱠᱟᱛᱮ ᱜᱮ ᱟᱡ ᱮ ᱪᱟᱨᱪᱟ ᱵᱮᱱᱟᱣ ᱴᱷᱤᱠ ᱞᱮᱫᱟ ᱮᱵᱚᱝ ᱚᱱᱟ ᱫᱚ ᱧᱩᱛᱩᱢᱟᱜ ᱛᱟᱦᱮᱸᱫ ᱢᱚᱡᱽ ᱫᱟᱸᱫᱮᱨ ᱟᱸᱠ᱾ ᱟᱨ ᱱᱤᱛᱚᱜ ᱟᱹᱵᱤᱱ ᱵᱤᱱ ᱦᱮᱡ ᱟᱠᱟᱱ ᱛᱟᱵᱚᱱᱟ, ᱚᱱᱟ ᱵᱤᱱ ᱧᱮᱞ ᱛᱚᱨᱟ ᱠᱮᱭᱟ, ᱛᱚ ᱮᱠᱫᱚᱢ, ᱮᱠᱫᱚᱢ, ᱮᱠᱫᱚᱢ᱾ ᱚᱱᱟ ᱯᱩᱛᱷᱤ, ᱚᱱᱟ 300 ᱥᱟᱠᱟᱢ ᱨᱮᱱᱟᱜ ᱯᱩᱛᱷᱤ ᱢᱚᱡᱽ ᱫᱟᱸᱫᱮᱨ ᱟᱸᱠ ᱟᱭᱟᱜ ᱚᱠᱠᱷᱚᱨ ᱛᱮ ᱵᱮᱱᱟᱣ ᱟᱠᱟᱫᱟᱭ᱾ ᱮᱵᱚᱝ ᱩᱱᱤ ᱟᱞᱮ ᱡᱚᱠᱷᱚᱱ ᱱᱚᱣᱟ ᱥᱟᱹᱫᱷᱩ ᱨᱟᱢᱪᱟᱸᱫᱽ ᱩᱭᱦᱟᱹᱨ ᱵᱟᱛᱷᱟᱱ ᱛᱟᱭᱚᱢ ᱛᱮᱞᱮ ᱵᱮᱱᱟᱣ ᱟᱠᱟᱫᱟ, ᱱᱚᱛᱮ ᱵᱚᱱ ᱦᱤᱡᱩᱜᱼᱟ ᱦᱟᱸᱜ᱾ ᱮᱠᱫᱚᱢ, ᱮᱠᱫᱚᱢ᱾ ᱟᱫᱚ ᱱᱚᱣᱟ ᱨᱮ ᱩᱱᱤ ᱞᱟᱹᱭ ᱫᱟᱭ ᱡᱮ ᱱᱚᱣᱟ ᱫᱚ ᱦᱟᱯᱲᱟᱢ ᱠᱚᱣᱟᱜ ᱚᱠᱠᱷᱚᱨ ᱠᱟᱱᱟ, ᱟᱨ ᱱᱚᱣᱟ ᱛᱮᱜᱮ ᱵᱚᱱ ᱯᱟᱲᱦᱟᱣ ᱫᱟᱲᱮᱭᱟᱜᱼᱟ᱾ ᱫᱚᱢᱮ ᱜᱟᱛᱮ ᱯᱤᱪᱷᱟᱹ ᱠᱚ ᱛᱟᱦᱮᱸᱜ ᱟᱭ, ᱢᱟᱱᱮ ᱯᱩᱨᱩᱫᱷᱩᱞ ᱠᱚ, ᱡᱮ ᱫᱮᱞᱟ ᱵᱚᱱ ᱪᱟᱞᱟᱜᱼᱟ᱾ ᱩᱱ ᱫᱚ ᱵᱷᱟᱨᱚᱛ ᱫᱚ ᱵᱟᱝ ᱦᱟᱹᱴᱤᱧ ᱟᱠᱟᱱᱟ᱾ ᱟᱪᱪᱷᱟ᱾ ᱩᱱ ᱫᱚ ᱵᱷᱟᱨᱚᱛ ᱫᱚ ᱢᱟᱱᱮ ᱢᱤᱫᱴᱟᱝ ᱵᱷᱟᱨᱚᱛ ᱜᱮ ᱢᱮᱱᱟᱜ ᱛᱟᱵᱚᱱᱟ᱾ ᱞᱟᱹᱭ ᱛᱟᱦᱚᱞᱮ ᱪᱟᱞᱟᱜ ᱟᱵᱚᱱ᱾ ᱩᱱ ᱫᱚ ᱦᱚᱲ ᱫᱚᱠᱚ ᱞᱟᱹᱭ ᱛᱟᱦᱮᱸᱜ, ᱚᱱᱟ ᱱᱮᱛᱟᱨ ᱠᱚ ᱧᱩᱛᱩᱢᱟᱜ ᱠᱟᱱ ᱫᱚ ᱨᱟᱣᱟᱞᱯᱤᱱᱰᱤ ᱠᱚ ᱢᱮᱛᱟᱜ, ᱧᱩᱛᱩᱢᱟᱜ ᱠᱟᱱᱟ, ᱟᱵᱚ ᱦᱚᱲ ᱫᱚᱠᱚ ᱞᱟᱹᱭ ᱛᱟᱦᱮᱸᱜ ᱨᱟᱣᱟᱞᱯᱤᱸᱰᱟᱹ᱾ ᱟᱪᱪᱷᱟ᱾ ᱨᱟᱣᱟᱞᱯᱤᱸᱰᱟᱹ ᱧᱮᱞ ᱵᱚᱱ ᱪᱟᱞᱟᱜᱼᱟ ᱟᱨ ᱚᱱᱟ ᱫᱟᱸᱫᱷᱤ ᱨᱮᱵᱚᱱ ᱧᱮᱞᱟ ᱦᱮᱡ ᱠᱟᱱᱟ ᱪᱮᱫ ᱪᱮᱫ ᱚᱞ ᱢᱮᱱᱟᱜᱼᱟ᱾ ᱠᱤᱱᱛᱩ ᱜᱟᱛᱮ ᱵᱟᱭ ᱡᱚᱴᱟᱣ ᱫᱟᱲᱮ ᱟᱠᱟᱫ ᱠᱚ ᱨᱮᱦᱚᱸ, ᱠᱤᱱᱛᱩ ᱟᱡ ᱫᱚ ᱟᱹᱰᱤ ᱢᱟᱨᱟᱝ ᱫᱤᱥᱟᱹ ᱠᱟᱛᱮᱫ ᱮᱠᱷᱚᱱᱳ ᱯᱚᱨᱡᱚᱱᱛᱚ ᱚᱱᱟ ᱜᱚᱵᱮᱥᱚᱱᱟ ᱟᱹᱜᱩ ᱟᱠᱟᱫᱟᱭ᱾ ᱟᱨ ᱱᱤᱛᱚᱜ ᱢᱟᱛᱚ ᱥᱟᱹᱫᱷᱩ ᱨᱟᱢᱪᱟᱸᱫᱽ ᱵᱤᱥᱥᱚᱵᱤᱫᱽᱫᱟᱞᱚᱭ ᱦᱩᱭ ᱟᱠᱟᱱ ᱛᱟᱵᱚᱱᱟ᱾ ᱮᱠᱫᱚᱢ, ᱦᱮᱸ᱾ ᱮᱠᱫᱚᱢ᱾ ᱟᱨ ᱱᱤᱛᱚᱜ ᱮᱠᱷᱚᱱ ᱱᱚᱣᱟ ᱮᱠᱷᱚᱱ ᱪᱟᱨᱪᱟ ᱚᱠᱟ ᱥᱮᱫ ᱪᱟᱞᱟᱜᱼᱟ ᱵᱟᱝ ᱞᱟᱹᱭᱚᱜ ᱠᱟᱱᱟ, ᱮᱠᱫᱚᱢ᱾ ᱠᱤᱱᱛᱩ ᱱᱤᱛᱚᱜ ᱜᱚᱵᱮᱥᱚᱠ ᱠᱚᱣᱟᱜ ᱛᱤᱨᱮ ᱥᱮᱴᱮᱨ ᱜᱚᱫ ᱟᱠᱟᱱ ᱛᱟᱵᱚᱱᱟ᱾ ᱦᱳᱭ, ᱟᱪᱪᱷᱟ, ᱟᱫᱚ ᱡᱟᱦᱟᱸ ᱢᱚᱡᱽ ᱫᱟᱸᱫᱮᱨ ᱟᱸᱠ ᱡᱟᱦᱟᱸ ᱮ ᱚᱞ ᱞᱮᱜᱼᱟ, ᱚᱱᱟ ᱠᱤ ᱱᱚᱰᱮ ᱟᱭᱟᱜ ᱱᱚᱣᱟ ᱡᱟᱦᱟᱸ ᱵᱷᱤᱴᱟᱹ ᱨᱮ, ᱱᱚᱰᱮ ᱠᱤ ᱦᱤᱨᱤᱡ ᱯᱟᱹᱥᱤᱨ ᱢᱮᱱᱟᱜᱼᱟ? ᱢᱟᱱᱮ ᱢᱮᱱᱟᱜ ᱜᱮᱭᱟ, ᱟᱫᱚ ᱱᱚᱰᱮ ᱫᱚ ᱦᱩᱭᱩᱜ ᱠᱟᱱᱟ, ᱱᱤᱛᱚᱜ ᱫᱚ ᱩᱱᱤ ᱥᱟᱹᱫᱷᱩ ᱨᱟᱢᱪᱟᱸᱫᱽ, ᱩᱱᱤ ᱠᱚᱵᱤ ᱦᱟᱲᱟᱢ ᱫᱚ, ᱟᱡ ᱫᱚ ᱩᱱ ᱫᱚ ᱦᱩᱭᱩᱜ ᱛᱟᱭᱟ ᱵᱟᱨ ᱮᱨᱟ ᱞᱮᱱᱟ᱾ ᱟᱫᱚ ᱱᱚᱣᱟ ᱫᱚ ᱢᱩᱞ ᱵᱷᱤᱴᱟᱹ ᱠᱟᱱ ᱛᱟᱠᱚᱣᱟ᱾ ᱟᱪᱪᱷᱟ᱾ ᱱᱚᱣᱟ ᱜᱮ ᱟᱥᱚᱞ ᱵᱷᱤᱴᱟᱹ ᱠᱟᱱ ᱛᱟᱭᱟ, ᱡᱷᱚᱛᱚ ᱠᱚ ᱛᱟᱦᱮᱸ ᱠᱟᱱ ᱛᱟᱭᱟ᱾ ᱮᱱᱛᱮ ᱟᱫᱚ ᱱᱤᱛᱚᱜ ᱦᱟᱯᱟᱴᱤᱧ ᱟᱠᱟᱱᱟ᱾ ᱩᱱᱠᱩ ᱴᱷᱮᱱ ᱫᱚ ᱚᱱᱟ ᱯᱩᱛᱷᱤ ᱠᱚᱫᱚ ᱡᱷᱚᱛᱚ ᱦᱟᱸᱰᱮ ᱢᱮᱱᱟᱜᱼᱟ᱾ ᱟᱪᱪᱷᱟ᱾ ᱠᱤᱪᱷᱩ ᱫᱚ ᱢᱮᱱᱟᱜᱼᱟ᱾ ᱟᱪᱪᱷᱟ᱾ ᱦᱳᱭ, ᱛᱟᱦᱮᱸ ᱠᱟᱱᱟ, ᱩᱱᱤ ᱦᱩᱰᱤᱧ ᱟᱡ ᱠᱚᱲᱟ ᱜᱮ ᱛᱟᱦᱮᱸ ᱠᱟᱱᱟ, ᱩᱱᱤ ᱜᱮ ᱫᱚᱦᱚ ᱞᱮᱫᱟᱭ᱾ ᱮᱭ ᱠᱟᱱᱟ, ᱢᱟᱨᱟᱝ ᱦᱚᱸ ᱞᱟᱦᱟᱛᱮ ᱜᱚᱛᱚ ᱟᱠᱟᱱᱟᱭ᱾ ᱟᱫᱚ ᱚᱱᱟ ᱫᱚ ᱦᱟᱸᱰᱮ ᱱᱟᱰᱮ ᱛᱟᱦᱮᱱ ᱠᱟᱱᱟ᱾ ᱡᱟᱭᱦᱳᱠ᱾ ᱚᱱᱟ ᱫᱚᱵᱚᱱ ᱧᱟᱢ ᱜᱮᱭᱟ, ᱚᱱᱟ ᱢᱮᱱᱟᱜᱼᱟ᱾ ᱟᱪᱪᱷᱟ, ᱟᱫᱚ ᱱᱚᱰᱮ ᱦᱟᱸᱜ ᱠᱟᱛᱷᱟ ᱤᱧ ᱪᱟᱞᱟᱜᱼᱟ᱾ ᱦᱚᱸᱜᱼᱚᱭ ᱡᱮᱵᱚᱱ ᱢᱮᱛᱟᱭ ᱠᱟᱱᱟ ᱟᱵᱚᱨᱮᱱ ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩ᱾ ᱟᱫᱚ ᱠᱟᱹᱴᱤᱡ ᱢᱟᱱᱮ ᱵᱟᱲᱟᱭ ᱥᱟᱱᱟ ᱠᱟᱱᱟ ᱱᱤᱭᱟᱹ ᱡᱩᱜᱽ ᱨᱮ ᱡᱮ ᱪᱮᱫᱟᱜ ᱦᱟᱸᱜ ᱥᱟᱹᱫᱷᱩ ᱵᱚᱱ ᱢᱮᱛᱟᱫᱮᱭᱟ, ᱥᱮ ᱟᱭᱟᱜ ᱥᱮᱫᱟᱭ ᱠᱷᱚᱱ ᱜᱮ ᱩᱯᱨᱩᱢ ᱛᱟᱦᱮᱸ ᱠᱟᱱ ᱛᱟᱭᱟ ᱥᱟᱹᱫᱷᱩ ᱧᱩᱛᱩᱢ ᱛᱮᱫᱚ? ᱱᱚᱣᱟ ᱠᱟᱹᱴᱤᱡ ᱤᱛᱤᱦᱟᱥ ᱟᱠᱟᱨ ᱛᱮ ᱡᱩᱫᱤᱢ ᱞᱟᱹᱭ ᱛᱟᱵᱚᱱᱟ, ᱟᱹᱰᱤ ᱵᱮᱥ ᱠᱚᱜᱼᱟ᱾ ᱵᱟᱝ, ᱟᱵᱚ ᱚᱱᱟ ᱤᱛᱤᱦᱟᱥ ᱫᱚ ᱟᱡ ᱜᱮ ᱫᱚᱦᱚ ᱦᱚᱴᱚ ᱟᱠᱟᱫᱟᱭ᱾ ᱠᱟᱨᱚᱱ ᱡᱟᱦᱟᱸ ᱠᱚ ᱪᱷᱟᱯᱟ ᱟᱠᱟᱱ ᱛᱟᱭᱟ ᱱᱤᱛ ᱫᱷᱟᱹᱵᱤᱡ, ᱟᱞᱮ ᱩᱭᱦᱟᱹᱨ ᱵᱟᱛᱷᱟᱱ ᱢᱟᱱᱮ ᱞᱮ ᱵᱮᱱᱟᱣ ᱞᱮᱫᱟ ᱦᱩᱭᱩᱜ ᱠᱟᱱᱟ 1954 ᱛᱮ ᱟᱡ ᱮ ᱜᱚᱡ ᱟᱠᱟᱱᱟ᱾ ᱟᱨ ᱡᱮ 1954 ᱨᱮ ᱦᱩᱭᱩᱜ ᱠᱟᱱᱟ ᱠᱟᱛᱷᱟ, ᱩᱱᱤ ᱜᱚᱡ ᱟᱠᱟᱱᱟᱭ ᱵᱳᱫᱷᱚᱭ ᱰᱤᱥᱮᱢᱵᱚᱨ ᱨᱮᱱᱟᱜ ᱦᱩᱭᱩᱜ ᱠᱟᱱᱟ, 15-16 ᱰᱤᱥᱮᱢᱵᱚᱨ ᱥᱮᱫ ᱜᱚᱡ ᱟᱠᱟᱱᱟ᱾ ᱟᱫᱚ ᱟᱞᱮ ᱞᱮ ᱩᱭᱦᱟᱹᱨ ᱵᱟᱛᱷᱟᱱ ᱵᱮᱱᱟᱣ ᱠᱟᱱᱟ, ᱟᱸᱡᱚᱢ ᱠᱟᱛᱮ ᱵᱮᱱ ᱦᱟᱦᱟᱲᱟᱜᱼᱟ, ᱩᱱᱤ ᱜᱚᱡ ᱯᱚᱨ 16 ᱵᱚᱪᱷᱚᱨ ᱯᱚᱨ, 14 ᱵᱚᱪᱷᱚᱨ ᱯᱚᱨ᱾ ᱟᱪᱪᱷᱟ᱾ ᱩᱱᱤᱭᱟᱜ ᱛᱚᱞᱟᱥ ᱞᱟᱹᱜᱤᱫ ᱫᱚ ᱵᱟᱠᱚ ᱪᱟᱞᱟᱣ ᱫᱟᱲᱮ ᱠᱟᱣᱫᱟ, ᱠᱟᱨᱚᱱ ᱱᱩᱠᱩ ᱯᱷᱮᱢᱮᱞᱤ ᱠᱚ ᱚᱠᱟ ᱥᱮᱫ ᱠᱚ ᱪᱤᱠᱟᱹᱭᱟ? ᱟᱭᱟᱜ ᱦᱟᱸᱰᱮ ᱱᱟᱰᱮ, ᱟᱨ ᱱᱩᱭᱟᱜ ᱥᱟᱫᱷᱚᱱᱟ ᱡᱟᱭᱜᱟ ᱛᱟᱦᱮᱸ ᱠᱟᱱ ᱛᱟᱭᱟ ᱵᱟᱨᱭᱟ ᱯᱮᱭᱟ ᱟᱛᱳ ᱨᱮ, ᱡᱮᱢᱚᱱ ᱦᱩᱭᱩᱜ ᱠᱟᱱᱟ ᱡᱷᱟᱹᱴᱤᱭᱟᱹᱲᱟ, ᱛᱟᱨᱯᱚᱨᱮ ᱥᱟᱦᱲᱤ, ᱠᱟᱢᱟᱨᱵᱟᱸᱫᱷ ᱢᱚᱛᱚ ᱦᱮᱸ ᱜᱮ, ᱦᱟᱸᱰᱮ ᱢᱮᱱᱟᱜ, ᱱᱟᱰᱮ ᱢᱮᱱᱟᱜ᱾ ᱟᱨ ᱩᱱ ᱡᱚᱠᱷᱟᱜ ᱦᱚᱴᱟᱛ ᱫᱩᱨᱜᱷᱚᱴᱚᱱᱟ ᱚᱱᱠᱟ ᱦᱩᱭᱮᱱ ᱛᱟᱭᱟ, ᱟᱭᱟᱜ ᱦᱚᱲᱢᱚ ᱨᱮᱱᱟᱜ ᱴᱷᱤᱠ ᱵᱟᱹᱱᱩᱜᱼᱟ, ᱮᱭ ᱠᱟᱨᱚᱱ ᱚᱱᱛᱮ ᱥᱚᱵᱷᱟ ᱠᱷᱚᱱ ᱨᱩᱣᱟᱹᱲ ᱠᱟᱛᱮᱫ ᱦᱚᱲᱢᱚ ᱠᱚ ᱠᱨᱚᱢᱚᱥᱚ ᱠᱷᱟᱨᱟᱯ ᱪᱟᱞᱟᱣᱮᱱ ᱛᱟᱭᱟ᱾ ᱟᱫᱚ ᱜᱚᱡ ᱯᱚᱨ ᱦᱩᱭᱩᱜ ᱠᱟᱱᱟ ᱚᱱᱟ ᱯᱩᱛᱷᱤ ᱠᱚᱫᱚ ᱦᱟᱸᱰᱮ ᱱᱟᱰᱮ ᱢᱟᱱᱮ ᱵᱮᱜᱚᱪᱟᱞ ᱚᱵᱚᱥᱛᱷᱟ ᱛᱟᱦᱮᱸ ᱠᱟᱱᱟ ᱟᱨᱠᱤ᱾ ᱢᱤᱫ ᱴᱷᱮᱱ ᱥᱟᱢᱴᱟᱣ ᱵᱟᱝ ᱛᱟᱦᱮᱸ ᱠᱟᱱᱟ᱾ ᱮᱠᱢᱟᱛᱨᱚ ᱚᱱᱟ ᱵᱟᱨᱭᱟ ᱠᱷᱟᱛᱟ ᱡᱟᱦᱟᱸ ᱠᱚ ᱮᱢ ᱦᱚᱴᱚ ᱟᱫᱮ ᱛᱟᱦᱮᱸᱫ, ᱚᱱᱟ ᱫᱚ ᱱᱚᱰᱮ ᱢᱤᱫᱴᱟᱝ ᱦᱮᱡ ᱞᱮᱱ ᱛᱟᱦᱮᱸᱫ, ᱚᱱᱟ ᱥᱟᱣᱩᱛᱷ ᱤᱱᱰᱤᱭᱟᱱ ᱢᱤᱫᱴᱟᱝ SDO, KP Menon. ᱟᱪᱪᱷᱟ᱾ ᱩᱱᱤᱜᱮ ᱢᱮᱛᱟᱭ ᱠᱟᱱᱟᱭ, "ᱠᱷᱟᱛᱟ ᱫᱚᱦᱚᱭ ᱢᱮ, ᱚᱱᱟ ᱟᱢ ᱫᱚ ᱱᱚᱜᱼᱚ ᱱᱟ ᱚᱞ ᱢᱮ᱾" ᱟᱨ ᱩᱱᱤᱜᱮ ᱦᱩᱭᱩᱜ ᱠᱟᱱᱟ ᱠᱟᱛᱷᱟ, ᱩᱱᱤ ᱨᱟᱢᱪᱟᱸᱫᱽ ᱢᱩᱨᱢᱩ ᱫᱚ ᱡᱚᱠᱷᱚᱱ ᱱᱚᱰᱮ ᱠᱚᱭᱞᱟᱥᱟᱦᱟᱨ ᱠᱟᱨᱡᱚ ᱦᱮᱡ ᱮᱱᱟ, ᱩᱱ ᱡᱚᱠᱷᱟᱜ ᱟᱫᱚ ᱩᱱᱤ ᱫᱚ ᱥᱟᱫᱷᱩ, ᱥᱮᱱᱴ, ᱢᱟᱱᱮ ᱥᱚᱱᱱᱟᱥᱤ ᱞᱮᱠᱟ ᱠᱚ, ᱥᱟᱫᱷᱩ ᱢᱮᱱᱛᱮ ᱠᱚ ᱤᱭᱟᱹ ᱠᱮᱫᱮᱭᱟ᱾ ᱟᱪᱪᱷᱟ᱾ ᱟᱡ ᱛᱮᱫᱚ ᱠᱳᱱᱳ ᱡᱟᱭᱜᱟ ᱥᱟᱫᱷᱩ ᱵᱟᱭ ᱵᱮᱵᱚᱦᱟᱨ ᱟᱠᱟᱫᱟ᱾ ᱚᱞ ᱢᱮᱱᱟᱜᱼᱟ ᱨᱟᱢᱪᱟᱸᱫᱽ ᱢᱩᱨᱢᱩ, ᱟᱭᱟᱜ ᱥᱳᱭ ᱨᱟᱢᱪᱟᱸᱫᱽ ᱢᱩᱨᱢᱩ᱾ ᱟᱪᱪᱷᱟ᱾ ᱠᱳᱱᱳ ᱥᱟᱫᱷᱩ ᱟᱡᱛᱮ ᱱᱤᱡᱮ ᱵᱟᱭ ᱵᱮᱵᱚᱦᱟᱨ ᱟᱠᱟᱫᱟ᱾ ᱥᱟᱫᱷᱩ ᱢᱮᱱᱛᱮ ᱦᱟᱸᱜ ᱱᱚᱣᱟ ᱠᱟᱹᱴᱤᱡ ᱤᱧ ᱯᱩᱥᱴᱟᱹᱣ ᱟᱵᱚᱱ ᱠᱟᱱᱟ᱾ ᱡᱟᱦᱟᱸᱭ ᱢᱟᱱᱮ ᱥᱟᱫᱷᱩ ᱢᱟᱱᱮ ᱡᱟᱦᱟᱸᱭ ᱮᱠᱫᱚᱢ ᱵᱷᱟᱜᱮ ᱯᱤᱭᱳᱨ ᱡᱟᱦᱟᱸ ᱠᱚ ᱢᱮᱛᱟᱜ ᱠᱟᱱᱟ, ᱦᱮᱸ, ᱦᱮᱸ᱾ ᱚᱱᱟᱴᱟᱜ ᱥᱟᱫᱷᱩ ᱥᱮ ᱡᱟᱦᱟᱸᱭ ᱩᱱᱠᱩ ᱥᱟᱫᱷᱩ ᱵᱟᱵᱟ ᱵᱚᱱ ᱧᱮᱞ ᱠᱚᱣᱟ, ᱵᱟᱝ᱾ ᱚᱱᱟ ᱚᱠᱟᱴᱟᱜ ᱥᱟᱫᱷᱩ? ᱱᱩᱭ ᱫᱚ ᱦᱩᱭᱩᱜ ᱠᱟᱱᱟ, ᱱᱩᱭ ᱫᱚ ᱚᱱᱟ ᱡᱟᱦᱟᱸᱭ ᱥᱟᱫᱷᱩ ᱢᱮᱱᱛᱮ ᱵᱚᱱ ᱪᱤᱱᱦᱟᱹᱣ ᱠᱚᱣᱟ, ᱡᱮ ᱱᱩᱠᱩ ᱠᱚ ᱡᱚᱯ ᱛᱚᱯ ᱫᱚ ᱛᱟᱦᱮᱸ ᱠᱟᱱ ᱛᱟᱭᱟ ᱚᱵᱚᱥᱥᱳᱭ, ᱟᱹᱰᱤ ᱫᱤᱱ 12 ᱥᱮᱨᱢᱟ ᱟᱹᱰᱤ ᱡᱚᱯ ᱟᱠᱟᱫ ᱛᱚᱯ ᱟᱠᱟᱫᱟᱭ, ᱱᱚᱣᱟ ᱩᱱᱤᱭᱟᱜ ᱥᱟᱫᱷᱚᱱᱟ ᱫᱤᱠ ᱦᱚᱸ ᱢᱮᱱᱟᱜ ᱛᱟᱭᱟ᱾ ᱠᱤᱱᱛᱩ ᱱᱩᱭ ᱫᱚ ᱦᱩᱭᱩᱜ ᱠᱟᱱᱟ ᱚᱱᱱᱚ ᱢᱟᱨᱜᱚ ᱨᱤᱱᱤᱡ ᱥᱟᱫᱷᱚᱠ ᱮ ᱛᱟᱦᱮᱸ ᱠᱟᱱᱟ᱾ ᱱᱩᱭᱟᱜ ᱫᱚ ᱱᱚᱣᱟ ᱵᱚᱸᱜᱟ ᱵᱩᱨᱩ ᱥᱟᱞᱟᱜ ᱛᱮ ᱱᱩᱭᱟᱜ ᱫᱚ ᱥᱟᱫᱷᱚᱱᱟ ᱜᱮ ᱵᱷᱮᱜᱟᱨ ᱛᱟᱦᱮᱸ ᱠᱟᱱ ᱛᱟᱭᱟ᱾ ᱛᱟᱦᱞᱮ ᱟᱭᱟᱜ ᱡᱟᱦᱟᱸ ᱚᱞ ᱵᱤᱞ ᱠᱚ ᱡᱮᱢᱚᱱ ᱞᱤᱴᱟᱹ ᱜᱚᱰᱮᱛ ᱮ ᱚᱞ ᱠᱟᱫᱟ, ᱞᱤᱴᱟᱹ ᱜᱚᱰᱮᱛ ᱫᱚ ᱦᱩᱭᱩᱜ ᱠᱟᱱᱟ ᱟᱵᱚᱱᱟᱜ ᱡᱚᱢᱥᱤᱢ ᱨᱮᱱᱟᱜ ᱟᱫᱤ ᱠᱟᱛᱷᱟ, ᱟᱫᱤ ᱠᱷᱚᱱ ᱦᱚᱸ ᱟᱨᱚ ᱟᱫᱤ ᱠᱟᱱᱟ᱾ ᱤᱥᱚᱨ, ᱱᱚᱣᱟ ᱠᱚᱫᱚ ᱦᱩᱭᱩᱜ ᱠᱟᱱᱟ ᱥᱟᱭ ᱥᱚᱢᱯᱚᱛᱤ ᱠᱚ᱾ ᱛᱟᱨᱯᱚᱨᱮ ᱚᱱᱟᱛᱮ ᱱᱩᱭᱟᱜ ᱥᱟᱫᱷᱚᱱᱟ ᱫᱚ ᱢᱤᱫᱴᱟᱝ ᱦᱩᱭᱩᱜ ᱠᱟᱱ ᱜᱮᱭᱟ, ᱢᱚᱦᱟ ᱜᱮᱭᱟᱱᱤ ᱦᱚᱲ ᱠᱟᱱᱟᱭ᱾ ᱡᱮᱢᱚᱱ ᱚᱱᱟ ᱵᱚᱱ ᱧᱟᱢ ᱠᱚᱣᱟ ᱨᱤᱥᱤ ᱚᱨᱚᱵᱤᱱᱫᱚ ᱞᱮᱠᱟᱱ ᱦᱚᱲ, ᱥᱮᱬᱟ ᱥᱮᱬᱟ ᱠᱚ, ᱡᱮᱢᱚᱱ ᱠᱚᱵᱤ ᱜᱩᱨᱩ ᱵᱚᱱ ᱧᱟᱢᱮ ᱠᱟᱱᱟ᱾ ᱩᱱᱤ ᱦᱚᱸ ᱢᱤᱫᱴᱟᱝ ᱥᱟᱫᱷᱚᱠ ᱠᱟᱱ ᱜᱮᱭᱟᱭ᱾ ᱱᱩᱭ ᱦᱚᱸ, ᱠᱤᱱᱛᱩ ᱱᱩᱭ ᱫᱚ ᱚᱱᱠᱟᱱ ᱥᱟᱫᱷᱚᱠ ᱫᱚ ᱵᱟᱝ ᱠᱟᱱᱟᱭ, ᱚᱱᱠᱟᱱ ᱥᱟᱫᱷᱩ ᱫᱚ ᱵᱟᱝ ᱠᱟᱱᱟ ᱡᱮ ᱡᱟᱦᱟᱸ ᱵᱚᱸᱜᱟ ᱵᱩᱨᱩ ᱯᱤᱪᱷᱟᱹ ᱠᱟᱛᱮ ᱞᱮ ᱟᱥᱮᱱ ᱠᱚᱣᱟ, ᱚᱱᱠᱟᱱ ᱫᱚ ᱵᱟᱝ ᱠᱟᱱᱟ᱾ ᱢᱟᱱᱮ ᱢᱤᱫ ᱠᱟᱛᱷᱟ ᱨᱮ ᱡᱟᱦᱟᱸᱭ ᱵᱚᱱ ᱩᱨᱩᱢ ᱠᱚᱣᱟ ᱦᱤᱱᱫᱩ ᱠᱚᱨᱮᱱ ᱥᱟᱫᱷᱩ ᱠᱚ ᱡᱟᱦᱟᱸᱭ, ᱩᱱᱠᱩ ᱥᱟᱫᱷᱩ ᱫᱚ ᱱᱚᱣᱟ ᱥᱟᱫᱷᱩ ᱫᱚ ᱵᱟᱝ ᱠᱟᱱᱟ᱾ ᱵᱟᱝ ᱠᱟᱱᱟ᱾ ᱱᱩᱭ ᱫᱚ ᱩᱪᱪᱚ ᱜᱮᱭᱟᱱ ᱢᱟᱨᱜᱚ ᱨᱮᱱ ᱦᱚᱲ ᱠᱟᱱᱟᱭ᱾ ᱟᱪᱪᱷᱟ, ᱟᱹᱰᱤ ᱜᱮᱭᱟᱱ ᱢᱟᱨᱜᱚ᱾ ᱮᱵᱚᱝ ᱩᱱᱤᱭᱟᱜ ᱯᱩᱛᱷᱤ ᱯᱚᱛᱚᱵ ᱠᱚ ᱛᱟᱞᱟᱛᱮ ᱵᱩᱡᱷᱟᱹᱜᱼᱟ ᱡᱮ ᱩᱱᱤᱭᱟᱜ ᱵᱷᱟᱵᱽᱱᱟ ᱪᱤᱱᱛᱟᱹ ᱛᱤᱱᱟᱹᱜ ᱪᱮᱛᱟᱱ ᱞᱟᱯᱷᱟᱝ ᱛᱟᱦᱮᱸ ᱠᱟᱱᱟ᱾ ᱟᱨ ᱚᱱᱟ ᱢᱟᱨᱜᱚ ᱨᱮ ᱵᱟᱢ ᱪᱟᱞᱟᱣ ᱞᱮᱱᱠᱷᱟᱱ ᱫᱚ ᱚᱱᱟ ᱡᱤᱱᱤᱥ ᱟᱯᱱᱟᱨ ᱛᱮᱦᱚᱸ ᱵᱟᱢ ᱚᱞ ᱫᱟᱲᱮᱭᱟᱜᱼᱟ᱾ ᱚᱱᱟ ᱠᱚᱫᱚ ᱟᱹᱰᱤ ᱪᱮᱛᱟᱱ ᱨᱮᱱᱟᱜ ᱚᱞ ᱠᱟᱱᱟ᱾ ᱮᱠᱫᱚᱢ᱾ ᱟᱨ ᱛᱚᱵᱮ ᱡᱟᱠ, ᱟᱭᱟᱜ ᱥᱟᱫᱷᱚᱱᱟ ᱟᱹᱰᱤ ᱪᱮᱛᱟᱱ ᱨᱮ ᱛᱟᱦᱮᱸ ᱠᱟᱱᱟ᱾ ᱟᱨ ᱢᱤᱫᱴᱟᱝ ᱠᱟᱛᱷᱟ ᱵᱟᱨ ᱵᱟᱨ ᱜᱮ ᱟᱨ ᱞᱟᱹᱭ ᱫᱟᱞᱮ, ᱞᱟᱹᱭ ᱜᱮ ᱦᱩᱭᱩᱜ ᱛᱟᱵᱚᱱᱟ, ᱡᱮ ᱚᱱᱟ ᱥᱚᱢᱚᱭ ᱞᱮᱠᱟ ᱡᱩᱫᱤ ᱱᱚᱝᱠᱟᱱ ᱢᱚᱱᱤᱥᱤ ᱵᱟᱠᱚ ᱛᱟᱦᱮᱸ ᱠᱚᱜᱼᱟ, ᱦᱚᱭ ᱟᱵᱚ ᱦᱚᱭ ᱠᱷᱨᱤᱥᱴᱟᱱ ᱠᱚᱜᱼᱟ ᱵᱚᱱ, ᱟᱨ ᱵᱟᱝᱠᱷᱟᱱ ᱵᱚᱱ ᱢᱩᱥᱞᱤᱢ ᱠᱚᱜᱼᱟ ᱠᱤ ᱡᱟᱦᱟᱸ ᱥᱮᱫ ᱠᱚᱜᱼᱟ ᱵᱚᱱ᱾ ᱮᱠᱫᱚᱢ, ᱮᱠᱫᱚᱢ᱾ ᱠᱟᱨᱚᱱ ᱟᱹᱰᱤ ᱫᱩᱠ ᱨᱮᱱᱟᱜ ᱠᱟᱛᱷᱟ, ᱤᱛᱤᱦᱟᱥ ᱞᱟᱹᱭ ᱞᱮᱠᱷᱟᱱ ᱠᱷᱟᱨᱟᱯ ᱵᱩᱡᱷᱟᱹᱜᱼᱟ ᱡᱮ ᱩᱱ ᱡᱚᱠᱷᱚᱱ ᱢᱚᱦᱟᱛᱢᱟ ᱵᱚᱱ ᱢᱟᱱᱟᱣᱮ ᱠᱟᱱᱟ, ᱢᱚᱦᱟᱛᱢᱟ ᱜᱟᱱᱫᱷᱤ, ᱤᱧ ᱦᱚᱸᱧ ᱢᱟᱱᱟᱣ ᱜᱮᱭᱟ, ᱠᱤᱱᱛᱩ ᱦᱚᱨᱤᱡᱚᱱ ᱫᱚ ᱪᱤᱠᱟᱹ ᱠᱷᱚᱱ ᱧᱟᱢ ᱠᱮᱫ ᱠᱚᱣᱟ? ᱦᱚᱨᱤᱡᱚᱱ ᱨᱮ ᱠᱳᱱᱳ ᱡᱟᱹᱛ ᱢᱮᱱᱟᱜ ᱠᱚᱣᱟ ᱠᱤ? ᱵᱟᱹᱱᱩᱜ ᱠᱚᱣᱟ᱾ ᱦᱮᱸ, ᱛᱟᱦᱚᱞᱮ 1947 ᱪᱤᱠᱟᱹᱛᱮ ᱦᱚᱨᱤᱡᱚᱱ ᱡᱤᱱᱤᱥ ᱠᱚ ᱦᱮᱡ ᱮᱱᱟ? ᱟᱵᱚ ᱵᱟᱲᱟᱭ ᱠᱟᱛᱮ ᱪᱮᱫᱟᱜ ᱠᱚ ᱱᱚᱝᱠᱟ ᱠᱮᱫ ᱵᱚᱱᱟ? ᱚᱱᱟ ᱟᱹᱰᱤ ᱢᱟᱨᱟᱝ ᱢᱤᱫᱴᱟᱝ ᱤᱭᱟᱹ ᱠᱟᱛᱷᱟ ᱠᱟᱱᱟ᱾ ᱮᱢᱚᱱ ᱠᱤ ᱡᱚᱭᱯᱟᱞ ᱥᱤᱝ ᱮ ᱞᱟᱹᱭ ᱠᱮᱫᱟ, ᱡᱚᱭᱯᱟᱞ ᱥᱤᱝ ᱟᱵᱚ ᱦᱩᱭᱩᱜ ᱠᱟᱱᱟ ᱢᱟᱨᱟᱝ ᱜᱚᱢᱠᱮ, ᱮᱠᱢᱟᱛᱨᱚ ᱛᱟᱦᱮᱸ ᱠᱟᱱᱟ ᱚᱱᱟ ᱡᱚᱠᱷᱚᱱ ᱤᱭᱟᱹᱨᱮ ᱠᱚᱱᱥᱴᱤᱴᱤᱭᱩᱥᱚᱱ ᱮᱥᱮᱢᱵᱞᱤ ᱨᱮ 3 ᱥᱮᱨᱢᱟ ᱛᱮ ᱡᱚᱠᱷᱚᱱ ᱟᱭᱤᱱ ᱵᱮᱱᱟᱜ ᱠᱟᱱᱟ, ᱢᱤᱫᱴᱟᱝ ᱢᱟᱛᱨᱚ ᱦᱚᱲ ᱛᱟᱦᱮᱸ ᱠᱟᱱᱟ, ᱩᱱᱤᱜᱮ ᱞᱟᱹᱭ ᱫᱟᱭ ᱦᱩᱭᱩᱜ ᱠᱟᱱᱟ, ᱟᱞᱮ ᱫᱚ 6000 ᱵᱚᱪᱷᱚᱨ ᱯᱮ ᱮᱲᱮ ᱟᱠᱟᱫ ᱞᱮᱭᱟ, ᱟᱨ ᱵᱷᱟᱨᱚᱛ ᱨᱮᱱᱟᱜ ᱥᱨᱮᱥᱴᱷᱚ ᱡᱟᱦᱟᱸ ᱥᱚᱵᱷᱚᱛᱟ ᱚᱱᱟ ᱟᱞᱮ ᱴᱷᱮᱱ ᱛᱟᱦᱮᱸ ᱠᱟᱱ ᱛᱟᱞᱮᱭᱟ᱾ ᱚᱱᱟ ᱯᱟᱲᱦᱟᱣ ᱠᱟᱛᱮ ᱧᱮᱞ ᱛᱟᱵᱚᱱ ᱯᱮ ᱢᱟ᱾ ᱮᱵᱚᱝ ᱚᱱᱟᱛᱮ ᱡᱚᱭᱯᱟᱞ ᱥᱤᱝ ᱪᱮᱛᱟᱱ ᱨᱮ ᱚᱞ ᱟᱠᱟᱫᱟ, ᱢᱤᱫ ᱛᱮᱠᱚ ᱫᱟᱬᱟ ᱟᱠᱟᱫᱟ᱾ ᱟᱨ ᱤᱧ ᱵᱟᱵᱟ ᱪᱮᱛᱟᱱ ᱨᱮᱦᱚᱸ ᱚᱞ ᱟᱠᱟᱫᱟ, ᱡᱮᱦᱮᱛᱩ ᱱᱩᱭ ᱫᱚ ᱦᱩᱭᱩᱜ ᱠᱟᱱᱟ ᱯᱨᱚᱛᱷᱚᱢ ᱡᱷᱟᱲᱜᱨᱟᱢ ᱜᱷᱟᱴᱟᱞ ᱠᱮᱱᱫᱨᱚ ᱠᱷᱚᱱ 37 ᱥᱟᱞᱮ ᱡᱚᱠᱷᱚᱱ ᱵᱷᱳᱴ ᱦᱩᱭᱱᱟ, ᱠᱚᱝᱜᱨᱮᱥ ᱨᱮ ᱥᱩᱡᱳᱜᱽ ᱵᱟᱠᱚ ᱧᱟᱢ ᱟᱠᱟᱫᱟ, ᱩᱱ ᱤᱧ ᱵᱟᱵᱟ ᱯᱨᱚᱛᱷᱚᱢ ᱥᱤᱠᱠᱷᱚᱠ ᱠᱟᱛᱮ ᱨᱮᱦᱚᱸ ᱯᱨᱚᱛᱤᱵᱟᱫᱤ ᱦᱚᱲ ᱛᱟᱦᱮᱸ ᱠᱟᱱᱟ᱾ ᱩᱱᱤ ᱛᱤᱸᱜᱩᱭᱮᱱ ᱠᱷᱟᱱᱮ ᱱᱩᱭ ᱚᱞ ᱠᱮᱫᱟᱭ ᱡᱮ, "ᱠᱟᱢᱟᱨ ᱵᱟᱸᱫᱷᱮ ᱱᱚᱵᱤᱱ, ᱫᱤᱥᱚᱢ ᱨᱚᱯᱷᱟ ᱛᱤᱸᱜᱩᱱᱟ ᱡᱟᱢᱤᱱ᱾ ᱟᱪᱪᱷᱟ᱾ ᱠᱷᱮᱨᱣᱟᱞ ᱫᱮᱥ ᱵᱟᱭ ᱦᱤᱡᱩᱜ ᱯᱮ ᱫᱮᱞᱟ, ᱡᱟᱹᱛᱤ ᱛᱚᱨᱟ ᱩᱫᱩᱜ ᱟᱵᱚᱱ, ᱡᱟᱹᱛᱤ ᱛᱚᱨᱟ ᱥᱮᱨᱣᱟ ᱨᱮᱞᱟ᱾" ᱮᱭ ᱠᱟᱱᱟ᱾ ᱛᱟᱨ ᱢᱟᱱᱮ ᱱᱚᱜᱼᱚᱭ ᱡᱮ ᱡᱟᱹᱛᱤᱭᱚᱛᱟ ᱵᱳᱫᱷ ᱟᱨ ᱡᱟᱹᱛᱤᱭᱚᱛᱟ ᱡᱟᱦᱟᱸ ᱢᱮᱱᱟᱜ ᱛᱟᱵᱚᱱᱟ, ᱱᱚᱣᱟ ᱫᱚ ᱟᱵᱚᱣᱟᱜ ᱢᱮᱱᱟᱜᱼᱟ ᱮᱵᱚᱝ ᱟᱵᱚ ᱫᱚ ᱦᱩᱭᱩᱜ ᱠᱟᱱᱟ ᱠᱳᱱᱳ ᱚᱝᱥᱚ ᱠᱚᱢ ᱫᱚ ᱵᱟᱝ ᱠᱟᱱᱟ ᱵᱚᱱ᱾ ᱮᱠᱫᱚᱢ, ᱮᱠᱫᱚᱢ᱾ ᱛᱚ ᱟᱸᱡᱚᱢᱮᱜᱼᱟ ᱵᱚᱱ, ᱟᱵᱚᱨᱮᱱ ᱠᱚᱵᱤ ᱜᱩᱨᱩ ᱥᱟᱫᱷᱩ ᱨᱟᱢᱪᱟᱸᱫᱽ ᱢᱩᱨᱢᱩ ᱟᱵᱚᱣᱟᱜ ᱥᱟᱶᱛᱟ ᱵᱟᱧᱪᱟᱣ ᱞᱟᱹᱜᱤᱫ, ᱟᱹᱫᱤᱵᱟᱹᱥᱤ ᱠᱚ ᱵᱟᱧᱪᱟᱣ ᱞᱟᱹᱜᱤᱫ ᱛᱤᱱᱟᱹᱜ ᱜᱟᱱ ᱢᱤᱫᱴᱮᱱ, ᱢᱤᱫ ᱠᱟᱛᱷᱟ ᱨᱮ ᱵᱤᱫᱽᱨᱳᱦᱤ ᱠᱚᱵᱤ ᱦᱚᱸ ᱢᱮᱱ ᱜᱟᱱᱚᱜᱼᱟ᱾ ᱵᱤᱫᱽᱨᱳᱦᱤ ᱠᱚᱵᱤ, ᱮᱠᱫᱚᱢ᱾ ᱯᱩᱨᱟᱹ ᱵᱤᱫᱽᱨᱳᱦᱤ ᱠᱚᱵᱤ ᱦᱚᱸ ᱢᱮᱱ ᱜᱟᱱᱚᱜᱼᱟ ᱡᱮ ᱟᱵᱚ ᱠᱚ ᱵᱟᱧᱪᱟᱣ ᱵᱚᱱ ᱞᱟᱹᱜᱤᱫ, ᱦᱚᱸᱜᱼᱚᱭ ᱢᱮᱱ ᱠᱮᱫ ᱜᱮᱭᱟ ᱜᱚᱢᱠᱮ, ᱮᱠ ᱦᱤᱱᱫᱩ ᱠᱚᱜᱼᱟ ᱵᱚᱱ ᱠᱤᱝᱵᱟ ᱵᱚᱱ ᱠᱷᱨᱤᱥᱴᱟᱱ ᱠᱚᱜᱼᱟ, ᱢᱮᱱᱠᱷᱟᱱ ᱟᱭᱟᱜ ᱡᱟᱦᱟᱸ ᱚᱱᱚᱞ ᱛᱟᱞᱟᱛᱮ, ᱟᱭᱟᱜ ᱡᱟᱦᱟᱸ ᱯᱩᱛᱷᱤ ᱛᱟᱞᱟᱛᱮ ᱡᱟᱦᱟᱸ ᱢᱤᱫᱴᱮᱱ ᱵᱤᱫᱽᱨᱳᱦᱚ ᱨᱮᱱᱟᱜ ᱟᱸᱫᱳᱲ ᱢᱤᱫᱴᱮᱱ ᱨᱟᱠᱟᱵ ᱞᱮᱜᱼᱟ᱾ ᱱᱚᱣᱟ ᱠᱷᱟᱹᱛᱤᱨ ᱱᱤᱛᱚᱜ ᱟᱵᱚ ᱱᱚᱣᱟ ᱡᱟᱭᱜᱟ ᱨᱮ ᱢᱤᱫᱴᱮᱱ ᱥᱮᱯᱟᱨᱮᱴ ᱞᱮᱠᱟ ᱢᱤᱫᱴᱟᱝ ᱠᱚ ᱩᱨᱩᱢ ᱫᱟᱲᱮᱭᱟᱵᱚᱱ ᱠᱟᱱᱟ᱾ ᱱᱩᱠᱩ ᱞᱮᱠᱟ ᱥᱟᱹᱨᱤᱜᱮ ᱡᱩᱫᱤ ᱵᱟᱠᱚ ᱛᱟᱦᱮᱸ ᱠᱚᱜᱼᱟ, ᱟᱵᱚ ᱚᱠᱟ ᱥᱮᱱ ᱛᱮᱵᱚᱱ ᱪᱟᱞᱟᱣ ᱠᱚᱜᱼᱟ, ᱚᱠᱟ ᱥᱮᱫ ᱵᱚᱱ ᱰᱷᱚᱭᱞᱟᱝ ᱥᱮᱱ ᱠᱚᱜᱼᱟ ᱜᱚᱢᱠᱮ? ᱟᱪᱪᱷᱟ, ᱛᱚ ᱱᱚᱰᱮ ᱦᱟᱸᱜ ᱤᱧ ᱠᱟᱛᱷᱟᱧ ᱪᱟᱞᱟᱜ ᱛᱟᱵᱚᱱᱟ ᱱᱟᱥᱮᱱᱟᱜ, ᱠᱟᱨᱚᱱ ᱫᱤᱥᱚᱢ ᱡᱟᱠ ᱨᱮ ᱱᱤᱛᱚᱜᱟᱜ ᱥᱚᱢᱚᱭ ᱨᱮ ᱟᱹᱰᱤ ᱫᱩᱠ ᱵᱩᱡᱷᱟᱹᱜᱼᱟ᱾ ᱫᱤᱥᱚᱢ ᱡᱟᱠ ᱦᱟᱸᱜ ᱫᱟᱬᱟᱱ ᱦᱩᱭᱩᱜ ᱠᱟᱱᱟ, ᱱᱚᱜᱼᱚᱭ ᱫᱷᱚᱨᱚᱢ ᱤᱫᱤ ᱠᱟᱛᱮ ᱟᱹᱰᱤ ᱜᱟᱱ ᱦᱟᱸᱜ ᱨᱟᱯᱟᱪᱟᱜ ᱪᱟᱹᱞᱩᱜ ᱠᱟᱱ ᱜᱮᱭᱟ᱾ ᱟᱫᱚ ᱱᱚᱜᱼᱚᱭ ᱡᱟᱦᱟᱸ ᱟᱵᱚᱨᱮᱱ ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩ, ᱱᱩᱭ ᱫᱷᱚᱨᱚᱢ ᱪᱮᱛᱟᱱ ᱨᱮ ᱪᱮᱫ ᱞᱮᱠᱟᱭ ᱩᱭᱦᱟᱹᱨ ᱵᱷᱟᱵᱽᱱᱟ ᱞᱮᱫ ᱛᱟᱵᱚᱱᱟ ᱟᱨ ᱱᱚᱣᱟ ᱪᱮᱛᱟᱱ ᱨᱮ ᱪᱮᱫ ᱞᱮᱠᱟᱱ ᱠᱟᱛᱷᱟ ᱠᱚᱭ ᱞᱟᱹᱭ ᱞᱮᱫ ᱛᱟᱵᱚᱱᱟ, ᱱᱟᱥᱮᱱᱟᱜ ᱠᱟᱹᱴᱤᱡ ᱮᱢ ᱞᱟᱹᱭ ᱛᱟᱵᱚᱱᱟ᱾ ᱦᱮᱸ, ᱱᱩᱭ ᱛᱚ ᱢᱤᱫᱴᱟᱝ ᱟᱭᱟᱜ ᱡᱤᱵᱚᱱ ᱜᱮ ᱦᱩᱭᱩᱜ ᱠᱟᱱᱟ ᱠᱟᱛᱷᱟ, ᱥᱟᱫᱷᱚᱱᱟ ᱜᱮ ᱱᱚᱝᱠᱟ ᱞᱮᱱ ᱛᱟᱭᱟ᱾ ᱟᱭᱟᱜ ᱥᱚᱝᱥᱟᱨ ᱡᱤᱵᱚᱱ ᱪᱟᱞᱟᱣ ᱦᱚᱸ ᱟᱹᱰᱤ ᱟᱜᱷᱟᱛ ᱮ ᱧᱟᱢ ᱟᱠᱟᱫᱟ᱾ ᱛᱚ ᱠᱚᱴᱷᱤᱱ ᱢᱤᱫᱴᱟᱝ, ᱱᱩᱭ ᱮᱢᱚᱱ ᱠᱚᱴᱷᱤᱱ ᱡᱤᱵᱚᱱ ᱛᱟᱞᱟᱛᱮ ᱥᱟᱫᱷᱚᱱᱟ ᱟᱠᱟᱫᱟᱭ ᱮᱵᱚᱝ ᱧᱟᱢ ᱟᱠᱟᱫᱟᱭ᱾ ᱚᱱᱟ ᱵᱚᱸᱜᱟ ᱵᱩᱨᱩ ᱥᱟᱞᱟᱜ ᱤᱭᱟᱹ ᱵᱟᱢ ᱯᱟᱱᱛᱮ ᱞᱮᱱᱠᱷᱟᱱ ᱫᱚ ᱚᱱᱟ ᱠᱚ ᱵᱟᱝ ᱦᱩᱭᱩᱜᱼᱟ᱾ ᱡᱮᱢᱚᱱ ᱦᱩᱭᱩᱜ ᱠᱟᱱᱟ ᱠᱟᱛᱷᱟ, ᱟᱭᱟᱜ ᱚᱱᱟ ᱯᱨᱚᱛᱷᱚᱢ ᱨᱮᱜᱮ ᱚᱞ ᱠᱮᱫᱟᱭ ᱡᱮ, "ᱟᱹᱛ ᱥᱤᱨᱡᱚᱱ ᱡᱟᱦᱮᱨ ᱥᱟᱹᱲᱤᱢ, ᱥᱟᱹᱨᱤ ᱫᱷᱚᱨᱚᱢ ᱥᱟᱹᱨᱤ ᱜᱟᱹᱲᱤᱢ, ᱢᱟᱨᱟᱝ ᱵᱩᱨᱩ ᱫᱷᱚᱨᱚᱢ ᱥᱟᱹᱲᱤ ᱥᱟᱵᱚᱜ ᱵᱚᱱ, ᱚᱱᱟ ᱥᱟᱹᱲᱤ ᱟᱹᱭᱩᱨᱚᱜ ᱵᱚᱱ ᱱᱟᱭ ᱥᱩᱭ ᱠᱚ", ᱚᱱᱟᱭ ᱚᱞ ᱟᱠᱟᱫᱟ᱾ ᱛᱟᱯᱚᱨᱮ ᱟᱭᱟᱜ ᱢᱟᱱᱮ ᱫᱷᱚᱨᱚᱢ ᱪᱮᱫ ᱥᱟᱹᱨᱤ ᱠᱟᱱ ᱛᱟᱵᱚᱱᱟ ᱮᱵᱚᱝ ᱛᱤᱱᱟᱹᱜ ᱫᱷᱚᱨᱚᱢ ᱨᱮᱭᱟᱜ ᱛᱤᱱ ᱫᱤᱱ ᱡᱚᱠᱷᱟ ᱟᱵᱚ ᱫᱷᱚᱨᱚᱢ ᱵᱚᱱ ᱯᱤᱪᱷᱟᱹ ᱟᱠᱟᱫᱟ, ᱡᱮ ᱟᱫ ᱟᱠᱟᱱ ᱛᱟᱵᱚᱱᱟ, ᱪᱮᱫ ᱞᱮᱠᱟ ᱛᱮᱵᱚᱱ ᱧᱟᱢ ᱨᱩᱣᱟᱹᱲ ᱟᱠᱟᱫᱟ, ᱦᱩᱭ ᱠᱟᱱᱟ᱾ ᱚᱱᱟ ᱨᱮᱱᱟᱜ ᱫᱚ ᱦᱩᱭᱩᱜ ᱠᱟᱱᱟ ᱠᱟᱛᱷᱟ, ᱚᱱᱟ ᱞᱤᱴᱟᱹ ᱜᱚᱰᱮᱛ ᱥᱚᱝᱜᱨᱚᱦᱚ ᱢᱤᱫ ᱫᱷᱟᱣ ᱵᱚᱱ ᱯᱟᱲᱦᱟᱣ ᱞᱮᱠᱷᱟᱱ ᱵᱚᱱ, ᱢᱤᱫ ᱫᱷᱟᱣ ᱯᱮ ᱡᱩᱫᱤ ᱵᱚᱱ ᱯᱟᱲᱦᱟᱣ ᱛᱟᱵᱚᱱᱟ, ᱛᱟᱦᱚᱞᱮ ᱟᱢ ᱦᱚᱸᱢ ᱧᱮᱞ ᱴᱷᱤᱠ ᱜᱚᱫᱚᱜᱼᱟ, ᱡᱟᱦᱟᱸ ᱯᱟᱹᱨᱥᱤ ᱦᱚᱲ ᱜᱮᱢ ᱦᱩᱭ ᱦᱚᱪᱚ᱾ ᱮᱠᱫᱚᱢ᱾ ᱟᱢᱮᱢ ᱧᱮᱞ ᱧᱟᱢ ᱜᱚᱫᱚᱜᱼᱟ ᱡᱮ ᱤᱧ ᱫᱚ ᱱᱚᱝᱠᱟᱱᱤᱡ ᱦᱚᱲ ᱜᱤᱧ ᱛᱟᱦᱮᱸ ᱠᱟᱱᱟ᱾ ᱠᱟᱨᱚᱱ ᱚᱱᱟ ᱯᱟᱹᱨᱤᱥ ᱮᱢ ᱵᱩᱡᱷᱟᱹᱣ ᱛᱟᱢ ᱠᱷᱟᱱ, ᱚᱱᱠᱟᱱ ᱵᱩᱡᱷᱟᱹᱜ ᱟᱢ, ᱞᱟᱠᱪᱟᱨ ᱮᱢ ᱵᱩᱡᱷᱟᱹᱜᱼᱟ, ᱫᱷᱚᱨᱚᱢ ᱮᱢ ᱵᱩᱡᱷᱟᱹᱜᱼᱟ᱾ ᱚᱱᱟ ᱞᱮᱠᱟᱛᱮ ᱱᱩᱭ ᱱᱚᱣᱟ ᱡᱟᱦᱟᱸ ᱢᱤᱫᱴᱮᱱ ᱠᱩᱠᱞᱤ ᱦᱤᱡᱩᱜ ᱠᱟᱱᱟ, ᱱᱩᱭ ᱟᱭᱟᱜ ᱡᱤᱵᱚᱱ ᱨᱮ ᱟᱸᱡᱚᱢ ᱟᱠᱟᱫᱟᱭ ᱡᱮ 10ᱴᱤ ᱥᱮᱬᱟ ᱥᱮᱬᱟ ᱜᱩᱨᱩ ᱴᱷᱮᱱ ᱧᱟᱯᱟᱢ ᱟᱠᱟᱱᱟ, ᱵᱷᱟᱜᱮ ᱵᱷᱟᱜᱮ ᱜᱩᱨᱩ ᱠᱟᱱᱟ, ᱵᱤᱱᱛᱤ ᱜᱩᱨᱩ ᱥᱟᱝ᱾ ᱟᱪᱪᱷᱟ᱾ ᱮᱵᱚᱝ ᱟᱡ ᱱᱤᱡᱮ ᱦᱚᱸ ᱵᱤᱱᱛᱤ ᱜᱩᱨᱩ ᱠᱟᱱᱟᱭ᱾ ᱟᱪᱪᱷᱟ᱾ ᱠᱟᱱᱟ᱾ ᱟᱡ ᱱᱤᱡᱮ ᱵᱤᱱᱛᱤ ᱜᱩᱨᱩ ᱠᱟᱱᱟᱭ᱾ ᱮᱵᱚᱝ ᱱᱚᱣᱟ ᱥᱤᱞᱫᱟᱹ ᱢᱩᱞᱩᱠ ᱨᱮ ᱡᱚᱠᱷᱚᱱ ᱯᱟᱨᱜᱟᱱᱟ ᱥᱤᱥᱴᱮᱢ, ᱯᱟᱨᱜᱟᱱᱟ ᱦᱟᱲᱟᱢ ᱜᱚᱡ ᱮᱱᱟ, ᱢᱚᱱᱥᱟᱞ ᱯᱟᱨᱜᱟᱱᱟ, ᱩᱱ ᱡᱚᱠᱷᱟᱜ ᱤᱧ ᱵᱟᱵᱟ ᱛᱟᱠᱚ ᱥᱤᱠᱠᱷᱚᱠ ᱥᱚᱵᱷᱟ ᱚᱱᱟ ᱯᱟᱨᱜᱟᱱᱟ ᱥᱤᱥᱴᱮᱢ ᱫᱚᱦᱚ ᱠᱟᱛᱮ ᱠᱟᱢᱟᱨᱵᱟᱱᱫᱤ ᱨᱮᱠᱚ ᱵᱳᱨᱰ ᱠᱚ ᱵᱮᱱᱟᱣ ᱞᱮᱫᱟ᱾ ᱦᱮᱸ, ᱚᱱᱟ ᱵᱳᱨᱰ ᱨᱮᱱ ᱫᱚ ᱯᱨᱚᱛᱷᱚᱢ ᱯᱟᱨᱜᱟᱱᱟ ᱛᱟᱦᱮᱸ ᱠᱟᱱᱟ ᱩᱱᱤ ᱥᱟᱫᱷᱩ ᱨᱟᱢᱪᱟᱸᱫᱽ ᱢᱩᱨᱢᱩ᱾ ᱟᱪᱪᱷᱟ᱾ ᱟᱨ ᱥᱮᱠᱮᱱᱰ ᱯᱟᱨᱜᱟᱱᱟ ᱛᱟᱦᱮᱸ ᱠᱟᱱᱟ ᱡᱚᱜᱮᱱᱫᱨᱚᱱᱟᱛᱷ ᱥᱚᱨᱮᱱ᱾ ᱟᱨ ᱤᱧ ᱵᱟᱵᱟ ᱫᱚᱭ ᱛᱟᱦᱮᱸ ᱠᱟᱱᱟ ᱚᱱᱟ ᱮᱵᱚᱨᱡᱤᱱᱟᱞ ᱣᱮᱞᱯᱷᱮᱭᱟᱨ ᱰᱤᱯᱟᱨᱴᱢᱮᱱᱴ ᱨᱮ ᱦᱩᱭᱩᱜ ᱠᱟᱱᱟ ᱠᱟᱛᱷᱟ, ᱩᱱᱤ ᱫᱚ ᱦᱩᱭᱩᱜ ᱠᱟᱱᱟ ᱠᱟᱣᱩᱱᱥᱤᱞ ᱠᱚ ᱛᱟᱦᱮᱸ ᱠᱟᱱ ᱛᱟᱵᱚᱱᱟ᱾ ᱩᱱ ᱦᱚᱸ ᱟᱵᱚᱱᱟᱜ ᱚᱱᱟ ᱦᱟᱥᱟ ᱡᱚᱢᱤ ᱠᱤ ᱵᱤᱪᱟᱹᱨ ᱟᱪᱟᱨ ᱫᱚ ᱠᱳᱨᱴ ᱨᱮᱜᱮ ᱦᱩᱭᱩᱜ ᱠᱟᱱ ᱛᱟᱦᱮᱸᱜᱼᱟ᱾ ᱟᱨ ᱦᱚᱲ ᱛᱮ ᱵᱟᱠᱚ ᱨᱚᱲ ᱫᱟᱲᱮᱭᱟᱜᱼᱟ, ᱫᱤᱠᱩ ᱛᱮ ᱵᱟᱠᱚ ᱨᱚᱲ ᱫᱟᱲᱮᱭᱟᱜᱼᱟ᱾ ᱩᱱ ᱡᱚᱠᱷᱚᱱ ᱱᱩᱠᱩ ᱢᱟᱥᱴᱟᱨ ᱠᱚ ᱡᱟᱦᱟᱸᱭ ᱠᱚ ᱛᱟᱦᱮᱸ ᱠᱟᱱᱟ ᱠᱚ ᱠᱟᱣᱩᱱᱥᱤᱞ ᱨᱮ, ᱩᱱᱠᱩ ᱠᱚ ᱥᱟᱦᱟᱡᱽᱡᱚ ᱠᱚ ᱛᱟᱦᱮᱸᱜᱼᱟ᱾ ᱟᱪᱪᱷᱟ, ᱟᱪᱪᱷᱟ᱾ ᱚᱱᱟ ᱞᱮᱠᱟᱛᱮ ᱱᱩᱭ ᱫᱚ ᱚᱱᱟ ᱟᱵᱚᱣᱟᱜ ᱫᱷᱚᱨᱚᱢ ᱞᱟᱠᱪᱟᱨ ᱥᱮᱫ ᱛᱮᱫᱚ ᱟᱹᱰᱤ ᱪᱮᱛᱟᱱ ᱢᱟᱨᱜᱚ ᱨᱮ ᱦᱚᱲ ᱛᱟᱦᱮᱸ ᱠᱟᱱᱟ ᱟᱨ ᱪᱟᱨᱪᱟᱣ ᱟᱠᱟᱫᱟ᱾ ᱪᱟᱨᱪᱟ ᱠᱟᱛᱮ ᱟᱡ ᱮ ᱵᱟᱰᱟᱭ ᱞᱮᱫᱟ᱾ ᱟᱨ ᱢᱤᱫᱴᱟᱝ ᱨᱟᱹᱥᱠᱟᱹ ᱨᱮᱱᱟᱜ ᱠᱟᱛᱷᱟ, ᱱᱚᱰᱮ ᱡᱟᱦᱟᱸ ᱟᱵᱚ ᱯᱚᱱᱰᱤᱛ ᱨᱚᱜᱷᱩᱱᱟᱛᱷ ᱢᱩᱨᱢᱩ, ᱩᱱᱤ ᱨᱮᱱ ᱡᱟᱦᱟᱸᱭ ᱚᱱᱮ ᱥᱟᱢᱩ ᱥᱟᱫᱷᱩ, ᱩᱱᱤ ᱱᱚᱜᱼᱚ ᱱᱟ ᱚᱲᱟᱜ ᱮ ᱞᱮᱵᱮᱫ ᱟᱠᱟᱫᱟ᱾ ᱟᱪᱪᱷᱟ᱾ ᱩᱱᱤ ᱫᱚ ᱟᱞᱮ ᱦᱚᱸᱞᱮ ᱩᱱ ᱫᱚᱞᱮ ᱜᱤᱫᱽᱨᱟᱹ ᱜᱮᱭᱟ, ᱛᱚ ᱫᱚᱢᱮ ᱜᱤᱫᱽᱨᱟᱹ ᱫᱚ ᱵᱟᱝᱟ, ᱡᱷᱚᱛᱚ ᱜᱮᱞᱮ ᱵᱩᱡᱷᱟᱹᱣ ᱦᱩᱭ ᱠᱟᱱᱟ, 10-12 ᱵᱚᱪᱷᱚᱨ ᱨᱮ ᱜᱤᱫᱽᱨᱟᱹ ᱫᱚ ᱵᱟᱝ ᱞᱟᱹᱭ ᱜᱟᱱᱚᱜᱼᱟ᱾ ᱟᱫᱚᱞᱮ ᱩᱰᱩᱝᱚᱜ ᱛᱟᱦᱮᱸᱜᱼᱟ ᱡᱚᱠᱷᱚᱱ ᱚᱱᱟ ᱤᱭᱟᱹ ᱵᱤᱱ ᱧᱮᱞ ᱠᱮᱫᱟ ᱵᱚᱞᱚᱱ ᱡᱚᱠᱷᱟ, ᱥᱤᱧᱚᱛ ᱫᱟᱨᱮ ᱵᱩᱴᱟᱹ ᱫᱚ ᱟᱭᱟᱜ ᱛᱤ ᱛᱮ ᱨᱚᱦᱚᱭᱮᱫ ᱠᱟᱱᱟ᱾ ᱟᱪᱪᱷᱟ, ᱟᱪᱪᱷᱟ᱾ ᱟᱫᱚ ᱩᱱᱤ ᱦᱟᱲᱟᱢ ᱥᱤᱞᱫᱟᱹ ᱦᱟᱴ ᱦᱤᱡᱩᱜ ᱛᱟᱦᱮᱸᱜᱼᱟ, ᱚᱱᱟ ᱵᱤᱫᱩ ᱪᱟᱸᱫᱟᱱ ᱯᱩᱛᱷᱤ ᱠᱚ ᱟᱹᱠᱷᱨᱤᱧᱮᱫ ᱛᱟᱦᱮᱸᱜᱼᱟ᱾ ᱟᱪᱪᱷᱟ᱾ ᱟᱫᱚ ᱱᱚᱰᱮ ᱜᱮ ᱰᱮᱨᱟᱜ ᱠᱟᱱ ᱛᱟᱦᱮᱸᱜᱼᱟᱭ᱾ ᱟᱫᱚ ᱵᱷᱳᱨ ᱠᱷᱟᱱ ᱜᱮ ᱛᱟᱹᱨᱩᱵ ᱮ ᱨᱟᱜ ᱦᱚᱪᱚ ᱠᱚ ᱛᱟᱦᱮᱸᱜᱼᱟ᱾ ᱛᱟᱹᱨᱩᱵ, ᱛᱟᱨᱯᱚᱨᱮ ᱦᱩᱭᱩᱜ ᱠᱟᱱᱟ ᱚᱱᱟ ᱠᱩᱦᱩᱞ ᱪᱮᱬᱮ ᱮᱢᱟᱱ᱾ ᱟᱫᱚ ᱮᱠᱵᱟᱨᱮ ᱟᱞᱮ ᱞᱮ ᱛᱟᱭ ᱛᱚ ᱦᱚᱲ ᱦᱚᱸᱠᱚ ᱵᱚᱛᱚᱨᱚᱜᱼᱟ, ᱤᱭᱟᱹ ᱠᱟᱱᱟ᱾ ᱟᱨ ᱮᱢᱚᱱ ᱱᱚᱝᱠᱟ ᱨᱟᱜ ᱦᱚᱪᱚ ᱠᱚᱣᱟ ᱡᱮ ᱟᱢ ᱛᱮᱜᱮ ᱢᱚᱱᱮ ᱡᱮ ᱠᱩᱦᱩᱞ, ᱤᱭᱟᱹ ᱥᱮ, ᱢᱟᱱᱮ, ᱛᱟᱹᱨᱩᱵ ᱜᱮ ᱥᱮᱴᱮᱨ ᱦᱮᱸ, ᱟᱠᱟᱱᱟᱭ᱾ ᱥᱮᱴᱮᱨ ᱟᱠᱟᱱᱟᱭ᱾ ᱟᱪᱪᱷᱟ᱾ ᱟᱫᱚ ᱩᱱᱤ ᱦᱚᱸ ᱠᱤᱱᱛᱩ, ᱩᱱᱤ ᱦᱚᱸ ᱢᱤᱫᱴᱟᱝ ᱯᱨᱚᱪᱟᱨᱚᱠ ᱜᱮ ᱛᱟᱦᱮᱸ ᱠᱟᱱᱟᱭ, ᱟᱹᱰᱤ ᱢᱟᱨᱟᱝ ᱯᱨᱚᱪᱟᱨᱚᱠ ᱩᱱᱤ ᱯᱚᱱᱰᱤᱛ ᱦᱟᱲᱟᱢᱤᱡ ᱤᱭᱟᱹ ᱠᱟᱱᱟ ᱠᱟᱛᱷᱟ᱾ ᱟᱪᱪᱷᱟ, ᱟᱪᱪᱷᱟ, ᱟᱪᱪᱷᱟ᱾ ᱟᱫᱚ ᱚᱱᱟ ᱞᱮᱠᱟᱛᱮ ᱠᱤᱱᱛᱩ ᱟᱵᱚᱱᱟᱜ ᱫᱷᱚᱨᱚᱢ ᱨᱟᱯᱟᱪᱟᱜ ᱫᱚ ᱵᱟᱝᱜᱮ ᱦᱩᱭ ᱫᱟᱲᱮᱭᱟᱜᱼᱟ᱾ ᱦᱳᱭ᱾ ᱠᱟᱨᱚᱱ ᱦᱩᱭᱩᱜ ᱠᱟᱱᱟ, ᱟᱵᱚ ᱫᱚ ᱡᱟᱦᱟᱸᱨᱮ ᱥᱟᱨᱡᱚᱢ ᱵᱩᱴᱟᱹ ᱪᱷᱟᱲᱟ ᱫᱚ ᱫᱷᱚᱨᱚᱢ ᱵᱟᱵᱚᱱ ᱤᱭᱟᱹ ᱫᱟᱲᱮᱭᱟᱜ ᱠᱟᱱᱟ᱾ ᱟᱨ ᱡᱩᱫᱤ ᱥᱟᱨᱡᱚᱢ ᱰᱷᱟᱹᱣᱨᱟᱹᱜ ᱵᱟᱹᱠᱤᱱ ᱟᱥᱮᱱ ᱞᱮᱠᱷᱟᱱ ᱦᱩᱭᱩᱜ ᱠᱟᱱᱟ, 1855 ᱦᱩᱞ ᱵᱟᱝ ᱦᱩᱭ ᱠᱚᱜ ᱛᱟᱵᱚᱱᱟ, ᱵᱟᱝ ᱦᱩᱭ ᱠᱚᱜ ᱛᱟᱵᱚᱱᱟ᱾ ᱟᱨ ᱱᱤᱛᱚᱜ ᱫᱚ ᱦᱩᱭᱩᱜ ᱠᱟᱱᱟ ᱠᱟᱛᱷᱟ, ᱟᱵᱚ ᱫᱚ ᱟᱞᱮ ᱜᱮ ᱫᱚ ᱱᱩᱠᱩ ᱠᱚᱣᱟᱜ ᱪᱟᱨᱪᱟᱣ ᱠᱟᱱᱟ, ᱟᱞᱮ ᱦᱚᱸᱞᱮ ᱵᱟᱞᱮ ᱵᱩᱡᱷᱟᱹᱣ ᱠᱮᱫᱟ᱾ ᱛᱚᱵᱮ ᱠᱟᱞᱮ ᱠᱨᱚᱢᱚ ᱛᱮ ᱦᱩᱭᱩᱜ ᱠᱟᱱᱟ, ᱱᱚᱜᱼᱚᱭ ᱱᱩᱭ ᱜᱚᱡ ᱯᱚᱨ ᱵᱟᱛᱷᱟᱱ ᱦᱩᱭᱱᱟ, ᱵᱟᱛᱷᱟᱱ ᱯᱚᱨ ᱟᱞᱮ ᱦᱚᱸ ᱪᱚᱨᱪᱟ ᱪᱷᱩᱴᱟᱹᱣ ᱦᱩᱭᱱᱟ᱾ ᱟᱨ ᱠᱟᱢᱟᱨᱵᱟᱸᱫᱤ ᱨᱮᱦᱚᱸ ᱟᱹᱰᱤ ᱢᱟᱨᱮ ᱟᱹᱛᱩ ᱠᱟᱱᱟ, ᱫᱷᱚᱨᱚᱢ ᱥᱚᱵᱷᱟ ᱫᱚ ᱵᱟᱯᱨᱮ ᱵᱟᱯ ᱯᱮ ᱦᱩᱭ ᱟᱠᱟᱱ ᱜᱮᱭᱟ, 95 ᱥᱟᱞ ᱦᱟᱹᱵᱤᱡ ᱫᱚ᱾ ᱚᱱᱟ ᱞᱟᱦᱟ ᱨᱮᱦᱚᱸ ᱦᱩᱭ ᱟᱠᱟᱱᱟ᱾ ᱮᱢᱚᱱ ᱠᱤ ᱱᱩᱭᱟᱜ ᱦᱟᱲᱟᱢ ᱯᱤᱪᱷᱟᱹ ᱞᱟᱹᱜᱤᱫ ᱛᱮ ᱟᱨ ᱡᱚᱭᱯᱟᱞ ᱥᱤᱝ ᱯᱤᱪᱷᱟᱹ ᱞᱟᱹᱜᱤᱫ ᱛᱮ ᱢᱚᱢᱟᱱᱰᱟᱨ ᱢᱚᱦᱟᱥᱚᱵᱷᱟ ᱩᱱ ᱡᱚᱠᱷᱚᱱ ᱢᱤᱫ ᱫᱷᱟᱣ ᱠᱚ ᱦᱮᱡ ᱞᱮᱱᱟ ᱤᱧ ᱴᱷᱮᱡ᱾ ᱟᱪᱪᱷᱟ᱾ ᱞᱟᱹᱭ ᱫᱟᱠᱚ, ᱪᱮᱫ ᱮ ᱞᱟᱹᱭ ᱦᱚᱴᱚ ᱠᱟᱫᱟ ᱡᱚᱭᱯᱟᱞ ᱥᱤᱝ ᱢᱩᱱᱰᱟᱹ ᱫᱷᱚᱨᱚᱢ ᱤᱫᱤ ᱠᱟᱛᱮ ᱫᱚ? ᱟᱫᱚ ᱞᱟᱹᱭ ᱫᱟ, ᱡᱚᱭᱯᱟᱞ ᱥᱤᱝ ᱢᱩᱱᱰᱟᱹ ᱫᱚ ᱵᱟᱭ ᱥᱮᱴᱮᱨ ᱟᱠᱟᱱᱟ ᱱᱚᱰᱮ ᱫᱚ, ᱛᱚᱵᱮ ᱥᱚᱵᱷᱟ ᱫᱚ ᱟᱹᱰᱤ ᱫᱷᱟᱣ ᱦᱩᱭ ᱟᱠᱟᱱᱟ, ᱥᱮᱬᱟ ᱥᱮᱬᱟ ᱦᱚᱲ ᱠᱚ ᱦᱮᱡ ᱟᱠᱟᱱᱟ᱾ ᱟᱨ ᱱᱚᱣᱟ ᱠᱚᱫᱚ ᱛᱤᱱᱟᱹᱜ ᱥᱚᱵᱷᱟ, ᱡᱮᱴᱩᱠᱩ ᱥᱚᱵᱷᱟ ᱨᱮᱱᱟᱜ ᱵᱤᱵᱚᱨᱚᱱ ᱟᱞᱮ ᱞᱮ ᱧᱟᱢ ᱟᱠᱟᱫᱟ, ᱚᱞ ᱵᱤᱞ ᱠᱚ, ᱡᱷᱚᱛᱚ ᱜᱮ ᱩᱱᱠᱩ ᱫᱚ, ᱠᱟᱨᱚᱱ ᱤᱧ ᱵᱟᱵᱟ ᱛᱟᱠᱚ ᱦᱚᱸ, ᱛᱟᱨᱯᱚᱨᱮ ᱱᱩᱭ ᱡᱟᱦᱟᱸᱭ ᱤᱧ ᱵᱟᱵᱟ ᱛᱟᱠᱚ ᱜᱩᱨᱩ ᱡᱟᱦᱟᱸᱭ ᱛᱟᱦᱮᱸ ᱠᱟᱱᱟ, ᱱᱚᱰᱮ ᱦᱩᱭᱩᱜ ᱠᱟᱱᱟ, ᱱᱚᱰᱮ ᱢᱟᱨᱟᱝ ᱥᱤᱠᱠᱷᱚᱠ ᱠᱚ ᱢᱮᱛᱟᱭᱟ ᱵᱳᱭᱫᱚᱱᱟᱛᱷ ᱦᱟᱸᱥᱫᱟ᱾ ᱟᱪᱪᱷᱟ᱾ ᱱᱩᱭ ᱩᱱᱤ ᱫᱚ ᱪᱷᱩᱴᱠᱤ ᱯᱟᱦᱴᱟ ᱠᱷᱚᱱ ᱦᱚᱧᱦᱟᱨ ᱛᱮᱫ ᱦᱟᱲᱟᱢ ᱠᱟᱱᱟᱭ᱾ ᱟᱪᱪᱷᱟ, ᱟᱪᱪᱷᱟ, ᱮᱭ ᱠᱟᱱᱟ᱾ ᱦᱮᱸ᱾ ᱟᱫᱚ ᱜᱚᱢᱠᱮ ᱦᱟᱸᱜ ᱱᱚᱰᱮ ᱢᱤᱫᱴᱮᱱ ᱠᱩᱠᱞᱤ ᱦᱟᱸᱜ ᱤᱧ ᱠᱩᱞᱤᱭᱮᱫ ᱢᱮᱭᱟ᱾ ᱱᱚᱰᱮ ᱦᱟᱸᱜ ᱡᱮᱦᱮᱛᱩ ᱟᱹᱰᱤ ᱩᱛᱟᱹᱨ ᱡᱟᱭᱜᱟ ᱨᱮ ᱢᱤᱰᱤᱭᱟ ᱠᱚᱦᱚᱸ ᱞᱮ ᱫᱟᱬᱟᱱ ᱠᱟᱱᱟ ᱥᱮ ᱫᱤᱥᱚᱢ ᱦᱚᱲ ᱦᱚᱸ ᱱᱚᱣᱟ ᱤᱫᱤ ᱠᱟᱛᱮᱫ ᱠᱚ ᱪᱚᱨᱪᱟᱭᱮᱫ ᱛᱟᱵᱚᱱᱟ᱾ ᱟᱵᱚᱣᱟᱜ ᱟᱹᱫᱤᱵᱟᱹᱥᱤ ᱠᱚ ᱢᱤᱫᱚᱜ ᱞᱟᱹᱜᱤᱫ, ᱚᱠᱚᱭ ᱠᱚᱫᱚ ᱠᱚ ᱢᱮᱱᱮᱫ ᱛᱟᱵᱚᱱᱟ ᱥᱟᱱᱛᱟᱲ ᱠᱚᱜᱮ ᱵᱚᱱ ᱢᱤᱫᱚᱜᱼᱟ᱾ ᱟᱫᱚ ᱱᱚᱣᱟ ᱵᱤᱥᱚᱭ ᱨᱮ ᱢᱤᱫᱴᱮᱱ ᱠᱟᱛᱷᱟ, ᱡᱮᱦᱮᱛᱩ ᱟᱭᱟᱜ ᱵᱟᱠᱷᱳᱞ ᱨᱮ ᱛᱮᱦᱮᱧ ᱢᱮᱱᱟᱜ ᱵᱚᱱᱟ, ᱱᱚᱰᱮ ᱵᱚᱱ ᱫᱩᱲᱩᱵ ᱟᱠᱟᱱᱟ ᱟᱭᱟᱜ ᱪᱷᱟᱴᱠᱟ ᱨᱮ, ᱢᱟᱱᱮ ᱟᱭᱟᱜ ᱱᱚᱣᱟ ᱰᱤᱸᱰᱟᱹ ᱨᱮ, ᱡᱟᱱᱟᱢ ᱰᱤᱸᱰᱟᱹ ᱨᱮ᱾ ᱢᱮᱱᱠᱷᱟᱱ ᱡᱚᱠᱷᱚᱱ ᱟᱡ, ᱟᱵᱚᱨᱮᱱ ᱱᱩᱭ ᱡᱟᱦᱟᱸᱭ ᱢᱮᱱᱫᱚ ᱥᱟᱹᱫᱷᱩ ᱨᱟᱢᱪᱟᱸᱫᱽ ᱢᱩᱨᱢᱩ ᱡᱚᱠᱷᱚᱱᱮ ᱞᱟᱹᱭ ᱠᱮᱫ ᱛᱟᱵᱚᱱᱟ ᱥᱮ ᱚᱞ ᱠᱮᱫ ᱛᱟᱵᱚᱱᱟ, "ᱦᱳ ᱥᱟᱱᱛᱟᱲ ᱢᱟᱦᱞᱮ ᱢᱩᱸᱰᱟᱹ, ᱟᱵᱚ ᱡᱚᱛᱚ ᱵᱚᱣᱟᱜ ᱨᱩᱸᱰᱟᱹ, ᱫᱮᱵᱚᱱ ᱛᱤᱸᱜᱩᱱ ᱟᱹᱫᱤᱵᱟᱹᱥᱤ ᱵᱤᱨ ᱦᱳ᱾" ᱟᱫᱚ ᱱᱚᱣᱟ ᱞᱮᱠᱟᱛᱮ ᱱᱚᱣᱟ ᱦᱟᱸᱜ ᱵᱟᱝᱞᱮ ᱯᱩᱥᱴᱟᱹᱣ ᱫᱟᱲᱮᱭᱟᱜ ᱠᱟᱱᱟ᱾ ᱫᱤᱥᱚᱢ ᱡᱟᱠ ᱨᱮᱱ ᱛᱤᱱᱟᱹᱜ ᱜᱟᱱ ᱱᱚᱝᱠᱟ ᱠᱚ ᱫᱟᱬᱟᱱ ᱠᱟᱱ ᱛᱟᱵᱚᱱᱟ, ᱱᱩᱠᱩ ᱴᱷᱮᱱ ᱦᱚᱸ ᱟᱞᱮ ᱢᱤᱰᱤᱭᱟ ᱠᱚ ᱦᱟᱹᱵᱤᱡ ᱚᱱᱠᱟ ᱨᱤᱯᱳᱨᱴ ᱦᱟᱸᱜ ᱟᱹᱣᱨᱤ ᱦᱤᱡᱩᱜᱼᱟ ᱡᱮ ᱥᱟᱹᱫᱷᱩ ᱨᱟᱢᱪᱟᱸᱫᱽ ᱢᱩᱨᱢᱩ ᱡᱟᱦᱟᱸ ᱫᱷᱚᱨᱚᱢ ᱠᱟᱛᱷᱟᱭ ᱚᱞ ᱞᱮᱫ ᱛᱟᱵᱚᱱ ᱫᱚ, ᱢᱮᱱᱫᱚ ᱥᱟᱹᱨᱤ ᱫᱷᱚᱨᱚᱢ ᱠᱟᱛᱷᱟ᱾ ᱟᱫᱚ ᱱᱚᱣᱟ ᱫᱚ ᱥᱩᱫᱷᱩ ᱥᱟᱱᱛᱟᱲ ᱥᱩᱢᱩᱝ ᱞᱟᱹᱜᱤᱫ ᱥᱮ ᱟᱹᱫᱤᱵᱟᱹᱥᱤ ᱠᱚ ᱞᱟᱹᱜᱤᱫ? ᱠᱟᱨᱚᱱ ᱟᱭᱟᱜ ᱩᱭᱦᱟᱹᱨ ᱢᱟ ᱟᱹᱫᱤᱵᱟᱹᱥᱤ ᱠᱚ ᱵᱟᱧᱪᱟᱣ ᱨᱮᱱᱟᱜ ᱢᱟᱭ ᱪᱤᱱᱛᱟᱹ ᱞᱮᱫ ᱜᱮᱭᱟ, ᱢᱮᱱᱠᱷᱟᱱ ᱫᱷᱚᱨᱚᱢ ᱠᱟᱛᱷᱟ ᱨᱮ ᱚᱠᱟ ᱞᱮᱠᱟ ᱵᱚᱱ ᱵᱤᱪᱟᱹᱨ ᱛᱟᱭᱟ, ᱢᱟᱱᱮ ᱥᱟᱱᱛᱟᱲ ᱥᱩᱢᱩᱝ ᱞᱟᱹᱜᱤᱫ ᱥᱮ ᱟᱹᱫᱤᱵᱟᱹᱥᱤ ᱠᱚ ᱞᱟᱹᱜᱤᱫ? ᱩᱱᱤᱭᱟᱜ ᱡᱟᱦᱟᱸ ᱚᱞ ᱠᱟᱱᱟ, ᱩᱱᱤᱭᱟᱜ ᱚᱞ ᱫᱚ ᱡᱟ ᱠᱟᱱᱟ, ᱚᱱᱟ ᱫᱚ ᱤᱧ ᱦᱩᱭᱩᱜ ᱠᱟᱱᱟ, ᱤᱧ ᱩᱫᱩᱜ ᱟᱵᱤᱱᱟ᱾ ᱩᱱᱤᱭᱟᱜ ᱚᱞ ᱜᱮᱵᱚᱱ ᱧᱮᱞ ᱛᱟᱭᱟ, ᱩᱱᱤ ᱪᱮᱫ ᱮ ᱞᱟᱹᱭ ᱠᱟᱫᱟ᱾ ᱟᱪᱪᱷᱟ᱾ ᱠᱟᱡᱮ ᱤᱧᱟᱹᱜ ᱢᱚᱪᱟ ᱞᱟᱹᱭ ᱠᱷᱚᱱ ᱜᱮ ᱩᱱᱤ ᱚᱞ ᱡᱟᱦᱟᱸᱭ ᱚᱞ ᱠᱟᱫᱟ, ᱩᱱᱤ ᱢᱤᱫᱴᱟᱝ ᱡᱟᱭᱜᱟ ᱚᱞ ᱠᱟᱫᱟᱭ, ᱡᱟᱹᱛᱤ ᱫᱚᱵᱚᱱ ᱵᱷᱮᱜᱟᱨ ᱵᱷᱮᱜᱟᱨ, ᱫᱷᱚᱨᱚᱢ ᱫᱚ ᱥᱟᱹᱨᱤ ᱫᱷᱚᱨᱚᱢ ᱛᱟᱵᱚᱱᱟ, ᱚᱱᱟ ᱠᱟᱛᱷᱟᱭ ᱵᱮᱵᱚᱦᱟᱨ ᱟᱠᱟᱫᱟ᱾ ᱮᱵᱚᱝ ᱠᱩᱞ ᱥᱟᱱᱛᱟᱲ ᱢᱟᱦᱞᱮ, ᱥᱟᱹᱨᱤ ᱫᱷᱚᱨᱚᱢ ᱚᱞᱚᱜ ᱟᱵᱚᱱ ᱟᱨ ᱡᱟᱹᱛᱤ ᱫᱚ ᱵᱷᱮᱜᱟᱨ ᱵᱷᱮᱜᱟᱨ ᱛᱟᱵᱚᱱ᱾ ᱟᱪᱪᱷᱟ᱾ ᱚᱱᱟ ᱤᱧ ᱴᱷᱮᱱ ᱢᱮᱱᱟᱜᱼᱟ ᱞᱤᱴᱟᱹ ᱜᱚᱰᱮᱛ ᱯᱩᱛᱷᱤ᱾ ᱟᱪᱪᱷᱟ᱾ ᱟᱹᱵᱤᱱ ᱡᱩᱫᱤ ᱥᱚᱢᱚᱭ ᱦᱩᱭᱩᱜ ᱛᱟᱹᱵᱤᱱᱟ, ᱮᱠᱫᱚᱢ᱾ ᱛᱟᱦᱚᱞᱮ ᱩᱱᱤᱭᱟᱜ ᱡᱟ ᱚᱞ ᱨᱮᱜᱮ ᱟᱹᱵᱤᱱ ᱵᱤᱱ ᱯᱟᱹᱛᱭᱟᱹᱜᱼᱟ᱾ ᱠᱟᱨᱚᱱ ᱩᱱᱤᱭᱟᱜ ᱚᱞ ᱫᱚ ᱩᱱᱤ ᱡᱟ ᱚᱞ ᱟᱠᱟᱫᱟ, ᱚᱱᱟ ᱜᱮ ᱧᱮᱞ ᱫᱚᱨᱠᱟᱨ ᱠᱟᱱᱟ᱾ ᱮᱠᱷᱚᱱ ᱯᱩᱨᱱᱚ ᱥᱚᱨᱮᱱ ᱦᱚᱭᱛᱳ ᱮᱲᱮ ᱠᱟᱛᱷᱟ ᱦᱚᱸᱭ ᱞᱟᱹᱭ ᱫᱟᱲᱮᱭᱟᱜᱼᱟ᱾ ᱮᱠᱫᱚᱢ, ᱮᱠᱫᱚᱢ᱾ ᱮᱭ ᱠᱟᱱᱟ᱾ ᱤᱧ ᱫᱚ ᱩᱱᱤᱭᱟᱜ ᱯᱚᱠᱠᱷᱚ ᱫᱚ ᱵᱤᱯᱚᱠᱠᱷᱚ ᱦᱚᱸᱧ ᱵᱟᱝ ᱠᱟᱱᱟ ᱟᱨ ᱯᱚᱠᱠᱷᱚ ᱦᱚᱸᱧ ᱵᱟᱝ ᱠᱟᱱᱟ᱾ ᱟᱨ ᱡᱟᱭ ᱚᱞ ᱟᱠᱟᱫᱟ ᱚᱱᱟᱜᱮ᱾ ᱛᱟᱦᱚᱞᱮ ᱚᱱᱟ ᱡᱟᱦᱟᱸᱭ ᱢᱚᱱᱮᱭᱟ ᱦᱟᱛᱟᱣᱟᱭ, ᱵᱟᱝᱠᱷᱟᱱ ᱵᱟᱭ ᱦᱟᱛᱟᱣᱟ, ᱚᱱᱟ ᱮᱴᱟᱜ ᱠᱟᱛᱷᱟ ᱠᱟᱱᱟ᱾ ᱮᱠᱟᱞ, ᱮᱠᱟᱞ, ᱮᱠᱟᱞ᱾ ᱦᱮᱸ᱾ ᱢᱟᱱᱮ ᱢᱤᱫ ᱠᱟᱛᱷᱟ ᱨᱮ, ᱟᱵᱚ ᱫᱚ ᱡᱟᱹᱛᱤ ᱫᱚ ᱵᱷᱮᱜᱟᱨ ᱵᱷᱮᱜᱟᱨ ᱦᱩᱭ ᱫᱟᱲᱮᱭᱟᱜᱼᱟ᱾ ᱦᱩᱭ ᱫᱟᱲᱮᱭᱟᱜᱼᱟ, ᱠᱤᱱᱛᱩ ᱫᱷᱚᱨᱚᱢ ᱫᱚ ᱥᱟᱹᱨᱤ ᱜᱮᱵᱚᱱ ᱚᱞᱚᱜᱼᱟ᱾ ᱟᱪᱪᱷᱟ, ᱟᱪᱪᱷᱟ, ᱩᱱᱤ ᱚᱱᱟ ᱚᱞ ᱟᱠᱟᱫᱟ, ᱚᱱᱟ ᱞᱤᱴᱟᱹ ᱜᱚᱰᱮᱛ ᱨᱮᱱᱟᱜ ᱥᱮᱥ ᱢᱩᱪᱟᱹᱫ ᱥᱟᱠᱟᱢ ᱨᱮ ᱠᱚᱵᱷᱟᱨ ᱨᱮ ᱡᱟᱦᱟᱸ ᱞᱮ ᱪᱷᱟᱯᱟ ᱟᱠᱟᱫᱟ᱾ ᱢᱟᱱᱮ ᱱᱚᱣᱟ ᱦᱟᱸᱜ ᱵᱩᱡᱷᱟᱹᱜ ᱠᱟᱱᱟ ᱡᱮ ᱦᱳ ᱥᱟᱱᱛᱟᱲ ᱢᱟᱦᱞᱮ ᱢᱩᱸᱰᱟᱹ ᱡᱟᱦᱟᱸᱭ ᱜᱮᱠᱚ ᱦᱩᱭᱩᱜ, ᱦᱮᱸ᱾ ᱢᱮᱱᱠᱷᱟᱱ ᱡᱚᱛᱚ ᱦᱚᱲᱟᱜ ᱫᱷᱚᱨᱚᱢ ᱜᱮ ᱥᱟᱹᱨᱤ ᱫᱷᱚᱨᱚᱢ᱾ ᱥᱟᱹᱨᱤ ᱫᱷᱚᱨᱚᱢ, ᱥᱟᱹᱨᱤ ᱫᱷᱚᱨᱚᱢ᱾ ᱩᱱᱤ ᱢᱟᱱᱮ ᱴᱳᱴᱟᱞ ᱟᱹᱫᱤᱵᱟᱹᱥᱤ ᱠᱚᱣᱟᱜ ᱫᱷᱚᱨᱚᱢ ᱜᱮ ᱥᱟᱹᱨᱤ ᱫᱷᱚᱨᱚᱢ ᱠᱟᱱᱟ᱾ ᱟᱪᱪᱷᱟ᱾ ᱟᱨ ᱩᱱᱤ ᱚᱱᱟᱜᱮ ᱚᱞ ᱢᱮᱱᱟᱜ ᱛᱟᱭᱟ᱾ ᱟᱨ ᱤᱱᱟᱹ ᱴᱩᱠᱩ ᱫᱚ ᱚᱱᱟ ᱠᱟᱵᱷᱟᱨ ᱥᱮᱥᱮ ᱟᱞᱮ ᱞᱮ ᱪᱷᱟᱯᱟ ᱟᱠᱟᱫᱟ, ᱮᱭ ᱠᱟᱱᱟ, ᱟᱭᱟᱜ ᱵᱟণᱤ ᱞᱮᱠᱟᱛᱮ᱾ ᱟᱪᱪᱷᱟ, ᱟᱪᱪᱷᱟ, ᱟᱪᱪᱷᱟ᱾